ᱥᱟᱱᱟᱢ ᱠᱚᱜᱮ ᱥᱟᱹᱜᱩᱱ ᱥᱤᱸᱜᱟᱹᱲ᱾ ᱟᱨ ᱛᱮᱦᱮᱧᱟᱜ ᱠᱞᱟᱥ ᱫᱚᱵᱚᱱ ᱮᱛᱚᱦᱚᱵᱟ᱾ ᱴᱷᱤᱠ ᱜᱮᱭᱟ, ᱛᱟᱦᱞᱮ ᱦᱮᱰᱤᱝ ᱮᱢᱟᱜ ᱯᱮ ᱟᱨᱡᱚ ᱥᱚᱵᱷᱚᱛᱟ ᱥᱮ ᱵᱳᱭᱫᱤᱠ ᱥᱚᱵᱷᱚᱛᱟ᱾ ᱱᱚᱰᱮ ᱟᱨᱡᱚ ᱥᱚᱵᱷᱚᱛᱟ ᱥᱮ ᱵᱳᱭᱫᱤᱠ ᱥᱚᱵᱷᱚᱛᱟ ᱞᱟᱦᱟᱛᱮ ᱡᱮᱢᱚᱱ ᱵᱚᱱ ᱯᱟᱲᱦᱟᱣ ᱟᱠᱟᱫ ᱜᱮᱭᱟ, ᱚᱱᱟ ᱦᱚᱨᱚᱯᱯᱟ ᱥᱚᱵᱷᱚᱛᱟ ᱠᱚ, ᱥᱟᱶᱛᱮ ᱱᱩᱠᱩ ᱯᱨᱚᱛᱤᱵᱟᱫᱤ ᱟᱱᱫᱳᱞᱚᱱ, ᱡᱟᱦᱟᱸᱭ ᱫᱚ ᱵᱳᱫᱽᱫᱷᱚ ᱫᱷᱚᱨᱢᱚ, ᱡᱚᱭᱱᱚ ᱫᱷᱚᱨᱢᱚ, ᱚᱱᱟ ᱯᱚᱨᱮ ᱜᱮ ᱱᱚᱣᱟ ᱫᱚ ᱛᱟᱦᱮᱸ ᱠᱟᱱᱟ ᱟᱨᱡᱚ ᱥᱚᱵᱷᱚᱛᱟ ᱥᱮ ᱵᱳᱭᱫᱤᱠ ᱥᱚᱵᱷᱚᱛᱟ᱾ ᱟᱫᱚ ᱟᱨᱡᱚ ᱥᱚᱵᱷᱚᱛᱟ ᱨᱮᱱᱟᱜ ᱦᱚᱸ ᱪᱮᱛᱟᱱ ᱨᱮᱜᱮ ᱱᱚᱜᱼᱚᱭ ᱵᱟᱨᱭᱟ ᱦᱟᱹᱴᱤᱧ ᱢᱮᱱᱟᱜᱼᱟ, ᱢᱤᱫᱴᱮᱱ ᱫᱚ ᱯᱨᱚᱛᱷᱚᱢ ᱫᱚᱥᱟ ᱟᱨ 2 ᱱᱚᱢᱵᱚᱨ ᱫᱚ ᱦᱩᱭᱩᱜ ᱠᱟᱱᱟ ᱫᱤᱛᱤᱭᱚ ᱫᱚᱥᱟ᱾ ᱯᱨᱚᱛᱷᱚᱢ ᱫᱚᱥᱟ ᱨᱮᱱᱟᱜ ᱥᱚᱢᱚᱭ ᱠᱟᱞ ᱫᱚ 1500 ᱠᱷᱚᱱ 1000 ᱠᱷᱨᱤᱥᱴᱚ ᱯᱩᱨᱵᱚ ᱫᱷᱟᱹᱵᱤᱡ, ᱡᱟᱦᱟᱸ ᱫᱚ ᱚᱱᱟ ᱫᱚ ᱨᱤᱠ ᱵᱳᱭᱫᱤᱠ ᱡᱩᱜᱽ ᱦᱚᱸᱠᱚ ᱢᱮᱛᱟᱜ ᱠᱟᱱᱟ᱾ ᱟᱨ ᱫᱤᱛᱤᱭᱚ ᱫᱚᱥᱟ ᱫᱚ ᱦᱩᱭᱩᱜ ᱠᱟᱱᱟ 1000 ᱠᱷᱚᱱ 600 ᱠᱷᱨᱤᱥᱴᱚ ᱯᱩᱨᱵᱚ ᱫᱷᱟᱹᱵᱤᱡ, ᱚᱱᱟ ᱫᱚ ᱯᱚᱨᱚᱵᱚᱨᱛᱤ ᱵᱳᱭᱫᱤᱠ ᱡᱩᱜᱽ᱾ ᱱᱚᱣᱟ ᱫᱚ ᱥᱩᱫᱷᱩ ᱥᱚᱢᱚᱭ ᱠᱟᱞ ᱛᱮ ᱵᱟᱲᱟᱭ ᱫᱚᱦᱚ ᱠᱟᱜ ᱯᱮ, ᱱᱚᱰᱮ ᱫᱚ ᱠᱷᱩᱵ ᱵᱮᱥᱤ ᱤᱢᱯᱚᱨᱴᱮᱱᱴ ᱫᱚ ᱵᱟᱝ ᱠᱟᱱᱟ᱾ ᱤᱢᱯᱚᱨᱴᱮᱱᱴ ᱫᱚ ᱞᱟᱹᱭᱟᱹᱧ ᱦᱟᱸᱜ ᱚᱠᱟ ᱴᱷᱮᱱ ᱱᱳᱴ ᱦᱩᱭᱩᱜ ᱛᱟᱯᱮᱭᱟ ᱥᱮ ᱚᱠᱟ ᱴᱷᱮᱱ ᱫᱤᱥᱟᱹ ᱫᱚᱦᱚ ᱞᱟᱜᱟᱣ ᱯᱮᱭᱟ, ᱟᱫᱚ ᱚᱱᱟ ᱠᱚᱫᱚ ᱵᱟᱲᱟᱭ ᱫᱚᱦᱚ ᱠᱟᱜ᱾ ᱱᱚᱰᱮ ᱧᱮᱞ ᱯᱮ, ᱵᱳᱭᱫᱤᱠ ᱡᱩᱜᱮ ᱵᱮᱵᱚᱦᱨᱤᱛᱚ ᱥᱚᱵᱫᱚ, ᱱᱚᱜᱼᱚᱭ ᱱᱚᱰᱮ ᱱᱚᱣᱟ ᱠᱚᱫᱚ ᱤᱢᱯᱚᱨᱴᱮᱱᱴ ᱧᱚᱜ ᱜᱮᱭᱟ᱾ ᱯᱩᱭᱞᱟᱹ ᱨᱮ ᱢᱮᱱᱟᱜᱼᱟ ᱵᱨᱚᱡᱮᱨ ᱯᱨᱚᱫᱷᱟᱱ, ᱨᱮ ᱢᱮᱱᱟᱜᱼᱟ ᱵᱨᱚᱡᱮᱨ ᱯᱨᱚᱫᱷᱟᱱ, ᱱᱚᱜᱼᱚᱭ ᱱᱚᱰᱮ ᱯᱮ ᱧᱮᱞ ᱧᱟᱢ ᱮᱫᱟ᱾ ᱵᱨᱚᱡᱮᱨ ᱯᱨᱚᱫᱷᱟᱱ ᱫᱚᱠᱚ ᱢᱮᱛᱟᱭ ᱠᱟᱱᱟ ᱵᱨᱚᱡᱚᱯᱚᱛᱤ᱾ ᱚᱱᱟ ᱯᱩᱭᱞᱟᱹ ᱯᱚᱭᱮᱱᱴ, ᱦᱮᱸ᱾ ᱱᱚᱣᱟ ᱫᱚ ᱵᱳᱭᱫᱤᱠ ᱡᱩᱜᱽ ᱨᱮ ᱵᱮᱵᱚᱦᱨᱤᱛᱚ ᱥᱚᱵᱫᱚ ᱠᱟᱱᱟ, ᱵᱨᱚᱡᱮᱨ ᱯᱨᱚᱫᱷᱟᱱ᱾ ᱵᱨᱚᱡᱮᱨ ᱯᱨᱚᱫᱷᱟᱱ ᱫᱚ ᱛᱟᱦᱚᱞᱮ ᱪᱮᱞᱮ ᱠᱚ ᱢᱮᱛᱟᱭ ᱠᱟᱱᱟ? ᱵᱨᱚᱡᱮᱨ ᱯᱨᱚᱫᱷᱟᱱ ᱫᱚ ᱵᱨᱚᱡᱚᱯᱚᱛᱤ᱾ ᱟᱨ ᱯᱚᱨᱤᱵᱟᱨ, ᱯᱚᱨᱤᱵᱟᱨ ᱥᱮ ᱠᱩᱞ, ᱯᱚᱨᱤᱵᱟᱨ ᱥᱮ ᱠᱩᱞ, ᱯᱚᱨᱤᱵᱟᱨ ᱥᱮ ᱠᱩᱞ ᱨᱮᱱ ᱯᱨᱚᱫᱷᱟᱱ ᱫᱚ ᱚᱠᱚᱭ ᱠᱟᱱᱟᱭ? ᱩᱱᱤ ᱫᱚᱠᱚ ᱢᱮᱛᱟᱭ ᱠᱟᱱᱟ ᱠᱩᱞᱚᱯᱟ᱾ ᱴᱷᱤᱠ ᱜᱮᱭᱟ᱾ ᱚᱱᱠᱟᱜᱮ ᱛᱟᱯᱚᱨᱮ ᱧᱮᱞ ᱯᱮ, ᱯᱚᱨᱤᱵᱟᱨ ᱵᱟ ᱠᱩᱞᱮᱨ ᱯᱨᱚᱫᱷᱟᱱ ᱫᱚ ᱠᱩᱞᱚᱯᱟ ᱠᱚ ᱢᱮᱛᱟᱭ ᱠᱟᱱᱟ᱾ ᱟᱨ ᱛᱟᱨᱯᱚᱨᱮ ᱚᱱᱟ ᱫᱚ ᱯᱚᱨᱤᱵᱟᱨ ᱨᱮᱱ ᱯᱨᱚᱫᱷᱟᱱ ᱦᱩᱭᱱᱟ᱾ ᱟᱨ ᱥᱟᱶᱛᱮ ᱛᱟᱦᱚᱞᱮ ᱜᱨᱟᱢᱮᱨ ᱯᱨᱚᱫᱷᱟᱱ, ᱜᱨᱟᱢᱮᱨ ᱯᱨᱚᱫᱷᱟᱱ ᱫᱚ ᱚᱠᱚᱭ? ᱜᱨᱟᱢᱮᱨ ᱯᱨᱚᱫᱷᱟᱱ ᱫᱚ ᱜᱨᱟᱢᱚᱱᱤ, ᱩᱱᱤ ᱫᱚ ᱠᱷᱩᱵ ᱤᱢᱯᱚᱨᱴᱮᱱᱴ ᱧᱚᱜ ᱜᱮᱭᱟ᱾ ᱜᱨᱟᱢᱮᱨ ᱯᱨᱚᱫᱷᱟᱱ ᱫᱚ ᱜᱨᱟᱢᱚᱱᱤ᱾ ᱱᱚᱣᱟ ᱠᱚᱫᱚ ᱡᱚᱛᱚ ᱜᱮ ᱤᱢᱯᱚᱨᱴᱮᱱᱴᱟ, ᱟᱨᱦᱚᱸ ᱢᱮᱱᱟᱜ ᱜᱮᱭᱟ, ᱢᱮᱱᱠᱷᱟᱱ ᱡᱟᱦᱟᱸ ᱫᱚ ᱤᱢᱯᱚᱨᱴᱮᱱᱴ ᱠᱟᱱᱟ ᱮᱠᱫᱚᱢ, ᱦᱳᱭ, ᱚᱱᱟ ᱠᱚᱜᱮᱧ ᱚᱞ ᱟᱠᱟᱫ ᱯᱮᱭᱟ, ᱢᱟᱱᱮ ᱱᱳᱴ ᱨᱤᱧ ᱫᱚᱦᱚ ᱟᱠᱟᱫᱟ᱾ ᱟᱨ ᱱᱩᱠᱩᱣᱟᱜ ᱢᱟᱱᱮ ᱵᱳᱭᱫᱤᱠ ᱡᱩᱜᱽ ᱨᱮ ᱡᱟᱦᱟᱸ ᱨᱟᱡᱽᱱᱳᱭᱛᱤᱠ ᱥᱚᱝᱜᱚᱴᱷᱚᱱ, ᱢᱤᱫᱴᱮᱱ ᱤᱭᱟᱹ ᱥᱚᱢᱟᱵᱮᱥ ᱞᱮᱠᱟ ᱛᱟᱦᱮᱸ ᱠᱟᱱ ᱛᱟᱠᱚᱣᱟ, ᱥᱚᱝᱜᱚᱴᱷᱚᱱ ᱞᱮᱠᱟ, ᱚᱱᱟ ᱫᱚ ᱥᱚᱵᱷᱟ ᱳ ᱥᱚᱢᱤᱛᱤ᱾ ᱟᱨᱚ ᱠᱚᱥᱪᱮᱱ ᱨᱮᱦᱚᱧ ᱫᱚᱦᱚ ᱟᱠᱟᱫᱟ, ᱚᱸᱰᱮ ᱟᱨᱚ ᱠᱞᱤᱭᱟᱨᱚᱜ ᱛᱟᱵᱚᱱᱟ ᱫᱷᱟᱨᱚᱱᱟ ᱡᱮ ᱨᱟᱡᱽᱱᱳᱭᱛᱤᱠ ᱥᱚᱝᱜᱚᱴᱷᱚᱱ ᱫᱚ ᱥᱚᱵᱷᱟ ᱳ ᱥᱚᱢᱤᱛᱤ᱾ ᱟᱨ ᱡᱚᱱᱮᱨ ᱯᱨᱚᱫᱷᱟᱱ, ᱛᱟᱦᱞᱮ ᱡᱚᱱᱮᱨ ᱯᱨᱚᱫᱷᱟᱱ ᱫᱚ ᱜᱳᱯ᱾ ᱛᱟᱦᱞᱮ ᱡᱚᱱ ᱫᱚ ᱚᱠᱚᱭ ᱠᱚ ᱢᱮᱛᱟᱭ ᱠᱟᱱᱟ? ᱢᱟᱱᱮ ᱠᱚᱭᱮᱠᱴᱤ ᱟᱛᱳ ᱢᱤᱞᱮ, ᱠᱚᱭᱮᱠᱴᱤ ᱟᱛᱳ ᱢᱤᱞᱮ ᱢᱤᱫᱴᱮᱱ ᱡᱚᱱ ᱛᱮᱭᱟᱨᱚᱜ ᱠᱟᱱ ᱛᱟᱦᱮᱱᱟ᱾ ᱡᱚᱱ ᱠᱚ ᱢᱮᱛᱟᱜ ᱠᱟᱱᱟ, ᱟᱵᱟᱨ ᱚᱱᱟ ᱫᱚ ᱵᱤᱥ ᱦᱚᱸᱠᱚ ᱞᱟᱹᱭᱟᱜ ᱠᱟᱱᱟ᱾ ᱟᱨ ᱚᱱᱟ ᱡᱚᱱ ᱥᱮ ᱵᱤᱥ ᱨᱮᱱ ᱯᱨᱚᱫᱷᱟᱱ ᱫᱚ ᱦᱩᱭᱩᱜ ᱠᱟᱱᱟᱭ ᱜᱳᱯ᱾ ᱴᱷᱤᱠ ᱜᱮᱭᱟ, ᱛᱟᱦᱞᱮ ᱚᱱᱟ ᱵᱳᱭᱫᱤᱠ ᱡᱩᱜᱮ ᱵᱮᱵᱚᱦᱨᱤᱛᱚ ᱥᱚᱵᱫᱚ ᱠᱚᱫᱚ ᱱᱚᱣᱟ ᱜᱮ᱾ ᱦᱮᱸ, ᱛᱟᱨᱯᱚᱨᱮ ᱟᱥᱚᱞ ᱤᱢᱯᱚᱨᱴᱮᱱᱴ ᱫᱚ ᱟᱨᱚ ᱢᱮᱱᱟᱜᱼᱟ ᱱᱚᱰᱮ ᱵᱳᱭᱫᱤᱠ ᱥᱟᱦᱤᱛᱛᱚ ᱨᱮ ᱡᱚᱠᱷᱚᱱ ᱵᱚᱱ ᱵᱚᱞᱚᱜᱼᱟ᱾ ᱟᱵᱚ ᱫᱚᱵᱚᱱ ᱯᱟᱲᱦᱟᱣ ᱟᱠᱟᱫ ᱜᱮᱭᱟ, ᱩᱱᱫᱤᱱ ᱠᱷᱚᱱ ᱵᱟᱲᱟᱭ ᱜᱮᱭᱟᱵᱚᱱ, ᱯᱩᱱᱭᱟ ᱵᱮᱫ ᱢᱮᱱᱟᱜᱼᱟ, ᱪᱟᱨᱮ ᱵᱮᱫ, ᱡᱟᱦᱟᱸ ᱫᱚ ᱨᱤᱠ, ᱥᱟᱢ, ᱡᱚᱡᱩᱨ ᱵᱮᱫ ᱟᱨ ᱚᱛᱷᱚᱨᱵᱚ ᱵᱮᱫ᱾ ᱦᱳᱭ, ᱚᱸᱰᱮ ᱠᱷᱚᱱ ᱠᱷᱩᱵ ᱤᱢᱯᱚᱨᱴᱮᱱᱴ ᱜᱮᱭᱟ᱾ ᱡᱟᱦᱟᱸ ᱡᱟᱦᱟᱸ ᱤᱢᱯᱚᱨᱴᱮᱱᱴ ᱜᱮᱭᱟ, ᱚᱱᱟ ᱫᱚ ᱞᱟᱛᱟᱨ ᱨᱮ ᱟᱞᱳᱪᱚᱱᱟ ᱦᱩᱭᱩᱜᱼᱟ ᱦᱟᱸᱜ, ᱞᱟᱛᱟᱨ ᱨᱮ ᱚᱞ ᱦᱚᱸ ᱢᱮᱱᱟᱜᱼᱟ᱾ ᱴᱷᱤᱠ ᱜᱮᱭᱟ, ᱛᱟᱦᱞᱮ ᱱᱚᱰᱮ ᱵᱳᱭᱫᱤᱠ ᱥᱟᱦᱤᱛᱛᱚ ᱦᱮᱰᱤᱝ ᱮᱢᱟᱜ ᱯᱮ᱾ ᱟᱨ ᱵᱳᱭᱫᱤᱠ ᱥᱟᱦᱤᱛᱛᱚ ᱨᱮᱱᱟᱜ ᱵᱷᱟᱜᱽ ᱫᱚ ᱦᱩᱭᱩᱜ ᱠᱟᱱᱟ ᱥᱨᱩᱛᱤ, ᱥᱢᱨᱤᱛᱤ, ᱱᱚᱣᱟ ᱠᱚᱫᱚ ᱡᱚᱛᱚ ᱜᱮ ᱵᱷᱟᱜᱽ᱾ ᱥᱨᱩᱛᱤ ᱫᱚ ᱟᱵᱚ ᱵᱚᱱ ᱵᱟᱲᱟᱭᱟ, ᱟᱸᱡᱚᱢ ᱦᱚᱸᱵᱚᱱ ᱟᱸᱡᱚᱢ ᱠᱟᱫᱟ᱾ ᱛᱟᱨ ᱢᱚᱫᱽᱫᱷᱮ ᱱᱚᱰᱮ ᱠᱷᱚᱱ ᱠᱚᱥᱪᱮᱱ ᱦᱤᱡᱩᱜ ᱠᱷᱟᱱ ᱟᱨᱚ ᱵᱚᱱ ᱠᱚᱱᱯᱷᱤᱭᱩᱡᱚᱜ ᱜᱮᱭᱟ, ᱠᱟᱨᱚᱱ ᱟᱹᱰᱤ ᱫᱤᱱ ᱨᱮ ᱯᱟᱲᱦᱟᱣ, ᱟᱨᱚ ᱱᱤᱛᱚᱜ ᱫᱚ ᱱᱚᱣᱟ ᱠᱚᱫᱚ ᱵᱚᱱ ᱦᱤᱲᱤᱧ ᱪᱟᱵᱟᱣ ᱠᱟᱫᱟ᱾ ᱴᱷᱤᱠ ᱜᱮᱭᱟ, ᱛᱟᱦᱞᱮ ᱵᱳᱭᱫᱤᱠ ᱥᱟᱦᱤᱛᱛᱚ ᱨᱮ ᱵᱷᱟᱜᱽ ᱡᱟᱦᱟᱸ ᱫᱚ 1 ᱱᱚᱢᱵᱚᱨ ᱨᱮ ᱥᱮ ᱠᱚ ᱨᱮᱫᱚ ᱢᱮᱱᱟᱜᱼᱟ ᱥᱨᱩᱛᱤ, ᱟᱨ ᱥᱨᱩᱛᱤ ᱨᱮ ᱡᱟᱦᱟᱸ ᱵᱮᱫ ᱢᱮᱱᱟᱜᱼᱟ, ᱥᱨᱩᱛᱤ ᱫᱚ ᱪᱮᱫ, ᱡᱟᱦᱟᱸ ᱫᱚ ᱪᱮᱫ ᱠᱚ ᱞᱟᱹᱭᱮᱫ ᱛᱟᱦᱮᱱᱟ, ᱟᱸᱡᱚᱢ ᱟᱸᱡᱚᱢ ᱛᱮᱠᱚ ᱢᱩᱠᱷᱚᱥᱛᱚᱭᱮᱫ ᱛᱟᱦᱮᱱᱟ ᱥᱮᱠᱚ ᱫᱤᱥᱟᱹ ᱫᱚᱦᱚᱭᱮᱫ ᱛᱟᱦᱮᱱᱟ᱾ ᱛᱚᱠᱷᱚᱱ ᱫᱚ ᱚᱞ ᱛᱚᱞ ᱨᱮᱱᱟᱜ ᱵᱮᱯᱟᱨ ᱠᱚᱫᱚ ᱵᱟᱝ ᱛᱟᱦᱮᱸ ᱠᱟᱱᱟ, ᱟᱹᱰᱤ ᱥᱮᱫᱟᱭ ᱨᱮᱱᱟᱜ ᱠᱟᱛᱷᱟ ᱠᱟᱱᱟ ᱱᱚᱣᱟ ᱫᱚ᱾ ᱛᱟᱦᱞᱮ ᱥᱨᱩᱛᱤ ᱨᱮᱱᱟᱜ ᱵᱷᱟᱜᱽ ᱡᱟᱦᱟᱸ ᱫᱚ ᱵᱮᱫ ᱢᱮᱱᱟᱜᱼᱟ, ᱵᱮᱫ ᱫᱚ ᱟᱵᱚ ᱫᱚᱵᱚᱱ ᱵᱟᱲᱟᱭ ᱜᱮᱭᱟ ᱯᱩᱱ ᱦᱟᱹᱴᱤᱧ ᱛᱮ ᱦᱟᱹᱴᱤᱧ ᱟᱠᱟᱱᱟ, ᱦᱮᱸ ᱥᱮ? 1 ᱱᱚᱢᱵᱚᱨ ᱫᱚ ᱦᱩᱭᱩᱜ ᱠᱟᱱᱟ ᱨᱤᱜᱽ ᱵᱮᱫ, 2 ᱱᱚᱢᱵᱚᱨ ᱫᱚ ᱥᱟᱢᱵᱮᱫ, 1 ᱱᱚᱢᱵᱚᱨ ᱫᱚ ᱨᱤᱜᱽ ᱵᱮᱫ, 2 ᱱᱚᱢᱵᱚᱨ ᱫᱚ ᱥᱟᱢᱵᱮᱫ, 3 ᱱᱚᱢᱵᱚᱨ ᱫᱚ ᱡᱚᱡᱩᱨ ᱵᱮᱫ ᱟᱨ 4 ᱱᱚᱢᱵᱚᱨ ᱫᱚ ᱚᱛᱷᱚᱨᱵᱚ ᱵᱮᱫ᱾ ᱡᱚᱛᱚ ᱦᱚᱲᱟᱜ ᱫᱤᱥᱟᱹ ᱢᱮᱱᱟᱜ ᱛᱟᱯᱮᱭᱟ ᱥᱮ ᱵᱟᱝ ᱱᱚᱣᱟ ᱵᱮᱫ ᱨᱮᱱᱟᱜ ᱦᱟᱹᱴᱤᱧ? ᱦᱳᱭ ᱜᱚᱝᱠᱮ᱾ ᱦᱮᱸ, ᱱᱚᱣᱟ ᱫᱚ ᱫᱤᱥᱟᱹ ᱢᱮᱱᱟᱜᱼᱟ, ᱛᱟᱨᱯᱚᱨᱮ ᱨᱮᱱᱟᱜ ᱫᱚ ᱫᱤᱥᱟᱹ ᱫᱚ ᱵᱟᱹᱱᱩᱜᱼᱟ, ᱦᱮᱸ ᱥᱮ? ᱛᱟᱨᱯᱚᱨᱮ ᱧᱮᱞ ᱯᱮ, ᱯᱨᱚᱛᱤᱴᱤ ᱵᱮᱫ ᱪᱟᱨᱴᱤ ᱚᱝᱥᱮ ᱵᱤᱵᱷᱚᱠᱛᱚ᱾ ᱯᱨᱚᱛᱤᱴᱤ ᱵᱮᱫ, ᱡᱟᱦᱟᱸ ᱫᱚ ᱨᱤᱜᱽ ᱵᱮᱫ, ᱥᱟᱢ ᱵᱮᱫ, ᱡᱚᱡᱩᱨ ᱵᱮᱫ, ᱚᱛᱷᱚᱨᱵᱚ ᱵᱮᱫ, ᱡᱚᱛᱚ ᱜᱮ ᱱᱚᱣᱟ ᱫᱚ ᱟᱵᱟᱨ ᱯᱩᱱ ᱦᱟᱹᱴᱤᱧ ᱛᱮ ᱦᱟᱹᱴᱤᱧᱚᱜ ᱠᱟᱱ ᱛᱟᱦᱮᱱᱟ᱾ ᱵᱮᱫ ᱨᱮᱱᱟᱜ ᱡᱮᱢᱚᱱ ᱯᱩᱱ ᱦᱟᱹᱴᱤᱧ ᱠᱟᱱᱟ, ᱨᱤᱜᱽ ᱵᱮᱫ, ᱥᱟᱢ ᱵᱮᱫ, ᱡᱚᱡᱩᱨ ᱵᱮᱫ ᱟᱨ ᱚᱛᱷᱚᱨᱵᱚ ᱵᱮᱫ᱾ ᱟᱨ ᱚᱱᱟ ᱠᱚᱨᱮᱱᱟᱜ ᱟᱵᱟᱨ ᱯᱩᱱ ᱦᱟᱹᱴᱤᱧ ᱢᱮᱱᱟᱜᱼᱟ᱾ ᱚᱱᱟ ᱯᱩᱱ ᱦᱟᱹᱴᱤᱧ ᱨᱮᱱᱟᱜ ᱦᱟᱹᱴᱤᱧ ᱠᱚᱫᱚᱧ ᱞᱟᱹᱭᱫᱟ᱾ 1 ᱱᱚᱢᱵᱚᱨ ᱫᱚ ᱦᱩᱭᱩᱜ ᱠᱟᱱᱟ ᱥᱚᱝᱦᱤᱛᱟ, 2 ᱱᱚᱢᱵᱚᱨ ᱫᱚ ᱦᱩᱭᱩᱜ ᱠᱟᱱᱟ ᱵᱨᱟᱦᱢᱚᱱ, 3 ᱱᱚᱢᱵᱚᱨ ᱫᱚ ᱟᱨᱚଣ୍ᱭᱚᱠ, 4 ᱱᱚᱢᱵᱚᱨ ᱫᱚ ᱩᱯᱚᱱᱤᱥᱚᱫ᱾ ᱱᱚᱣᱟ ᱫᱚ ᱫᱤᱥᱟᱹ ᱢᱮᱱᱟᱜ ᱛᱟᱯᱮᱭᱟ ᱥᱮ ᱵᱟᱝ? ᱱᱚᱣᱟ ᱫᱚ ᱫᱤᱥᱟᱹ ᱵᱟᱹᱱᱩᱜᱼᱟ, ᱦᱮᱸ ᱥᱮ? ᱟᱨ ᱠᱚᱥᱪᱮᱱ ᱫᱚ ᱱᱚᱰᱮ ᱠᱷᱚᱱ ᱜᱮ ᱦᱤᱡᱩᱜᱼᱟ᱾ ᱡᱟᱦᱟᱸ ᱴᱷᱮᱱ ᱟᱵᱚ ᱫᱤᱥᱟᱹ ᱵᱟᱹᱱᱩᱜᱼᱟ, ᱚᱸᱰᱮ ᱠᱷᱚᱱ ᱜᱮ ᱠᱚᱥᱪᱮᱱ ᱫᱚᱠᱚ ᱮᱢᱟ᱾ ᱱᱚᱣᱟ ᱫᱚ ᱥᱚᱝᱦᱤᱛᱟ, ᱵᱨᱟᱦᱢᱚᱱ, ᱟᱨᱚଣ୍ᱭᱚᱠ, ᱩᱯᱚᱱᱤᱥᱚᱫ, ᱱᱚᱣᱟ ᱫᱚ ᱢᱤᱫ ᱫᱷᱟᱣ ᱯᱚᱨᱤᱠᱠᱷᱟ ᱨᱮᱠᱚ ᱮᱢ ᱞᱮᱫᱟ᱾ ᱥᱚᱢᱵᱷᱚᱵᱚᱛᱚ ᱠᱮᱯᱤ ᱯᱚᱨᱤᱠᱠᱷᱟ ᱥᱮ ᱚᱠᱟᱴᱟᱜ ᱯᱚᱨᱤᱠᱠᱷᱟ ᱨᱮᱪᱚ ᱛᱟᱦᱮᱸ ᱠᱟᱱᱟ, ᱵᱟᱹᱧ ᱫᱤᱥᱟᱹᱭᱮᱫᱟ᱾ ᱛᱚᱠᱷᱚᱱ ᱫᱤᱥᱟᱹ ᱫᱚᱧ ᱫᱤᱥᱟᱹᱭᱮᱫᱟ ᱡᱮ ᱦᱮᱸ, ᱯᱚᱨᱤᱠᱠᱷᱟ ᱨᱮ ᱛᱟᱦᱮᱸ ᱠᱟᱱᱟ, ᱟᱫᱚ ᱚᱠᱟᱴᱟᱜ ᱯᱚᱨᱤᱠᱠᱷᱟ ᱨᱮᱪᱚ, ᱡᱮ ᱚᱠᱟᱴᱟᱜ ᱫᱚ ᱵᱮᱫ ᱨᱮᱱᱟᱜ ᱚᱝᱥᱚ ᱵᱟᱝ ᱠᱟᱱᱟ᱾ ᱱᱚᱰᱮ ᱫᱚ ᱢᱟᱱᱮ ᱵᱮᱫ ᱨᱮᱱᱟᱜ ᱱᱚᱣᱟ ᱠᱚᱫᱚ ᱪᱟᱨᱴᱤ ᱚᱝᱥᱚ, ᱦᱮᱸ ᱥᱮ, ᱥᱚᱝᱦᱤᱛᱟ, ᱵᱨᱟᱦᱢᱚᱱ, ᱟᱨᱚণ্ᱭᱚᱠ, ᱩᱯᱚᱱᱤᱥᱚᱫ᱾ ᱟᱨ ᱠᱚᱥᱪᱮᱱ ᱫᱚ ᱱᱚᱝᱠᱟ ᱛᱟᱦᱮᱸ ᱠᱟᱱᱟ, কোনটি বেদের অংশ নয়? ᱚᱯᱥᱮᱱ ᱛᱟᱦᱮᱸ ᱠᱟᱱᱟ ᱥᱚᱝᱦᱤᱛᱟ, ᱵᱨᱟᱦᱢᱚᱱ, ᱟᱨᱚণ্ᱭᱚᱠ ᱟᱨ ᱢᱚᱦᱟᱵᱷᱟᱨᱚᱛ᱾ ᱩᱯᱚᱱᱤᱥᱚᱫ ᱫᱚ ᱚᱸᱰᱮ ᱫᱚ ᱵᱟᱝ ᱛᱟᱦᱮᱸ ᱠᱟᱱᱟ, ᱚᱸᱰᱮ ᱫᱚ ᱛᱟᱦᱮᱸ ᱠᱟᱱᱟ ᱢᱚᱦᱟᱵᱷᱟᱨᱚᱛ᱾ ᱛᱟᱦᱞᱮ ᱩᱛᱛᱚᱨ ᱫᱚ ᱚᱸᱰᱮ ᱫᱚ ᱪᱮᱫ ᱦᱩᱭᱩᱜᱼᱟ, ᱞᱟᱹᱭ ᱯᱮᱥᱮ? কোনটি বেদের অংশ নয়? ᱢᱚᱦᱟᱵᱷᱟᱨᱚᱛ᱾ ᱜᱚᱢᱠᱮ, ᱢᱚᱦᱟᱵᱷᱟᱨᱚᱛ᱾ ᱦᱮᱸ, ᱚᱱᱟ ᱫᱚ ᱩᱛᱛᱚᱨ ᱫᱚ ᱦᱩᱭᱩᱜᱼᱟ ᱢᱚᱦᱟᱵᱷᱟᱨᱚᱛ᱾ ᱛᱟᱦᱞᱮ ᱟᱵᱚ ᱫᱚ ᱱᱚᱰᱮ ᱵᱚᱱ ᱵᱟᱲᱟᱭ ᱧᱟᱢ ᱠᱮᱫᱟ ᱵᱮᱫ ᱨᱮᱱᱟᱜ ᱚᱝᱥᱚ ᱫᱚ ᱥᱮ ᱵᱮᱫ ᱨᱮᱱᱟᱜ ᱦᱟᱹᱴᱤᱧ ᱫᱚ ᱚᱠᱟ ᱚᱠᱟ ᱠᱚ ᱠᱟᱱᱟ᱾ ᱮᱠᱫᱚᱢ ᱫᱤᱥᱟᱹ ᱫᱚᱦᱚ ᱠᱟᱜ ᱯᱮ ᱱᱚᱣᱟ ᱫᱚ, ᱥᱚᱝᱦᱤᱛᱟ, ᱵᱨᱟᱦᱢᱚᱱ, ᱟᱨᱚᱱᱱᱚᱠ ᱟᱨ ᱩᱯᱚᱱᱤᱥᱚᱫ᱾ ᱟᱨ ᱱᱮᱛᱟᱨ ᱠᱚᱥᱪᱮᱱ ᱨᱮᱱᱟᱜ ᱴᱟᱨᱢ ᱫᱚ ᱱᱚᱝᱠᱟ ᱜᱮ ᱵᱮᱥᱤᱨ ᱵᱷᱟᱜᱽ ᱛᱟᱦᱮᱱ ᱠᱟᱱᱟ, ᱚᱠᱟᱴᱟᱜ ᱫᱚ ᱚᱝᱥᱚ ᱵᱟᱝ ᱠᱟᱱᱟ᱾ ᱵᱟᱲᱟᱭᱟᱠᱚ ᱱᱚᱣᱟ ᱠᱚᱫᱚ ᱡᱚᱛᱚ ᱠᱚ ᱯᱟᱲᱦᱟᱣ ᱠᱟᱫᱟ, ᱢᱮᱱᱠᱷᱟᱱ ᱵᱷᱤᱛᱤᱨ ᱨᱮᱱᱟᱜ ᱡᱤᱱᱤᱥ ᱫᱚ ᱵᱟᱠᱚ ᱯᱟᱲᱦᱟᱣ ᱠᱟᱫᱟ᱾ ᱛᱟᱯᱚᱨᱮ ᱚᱱᱟ ᱫᱚ ᱦᱩᱭᱱᱟ, ᱫᱤᱥᱟᱹ ᱛᱟᱦᱮᱱ ᱛᱟᱯᱮ ᱜᱮᱭᱟ ᱡᱟᱹᱱᱤᱡ᱾ ᱛᱟᱯᱚᱨᱮ ᱯᱚᱨᱮᱨ ᱯᱚᱭᱮᱱᱴ ᱫᱚ ᱦᱩᱭᱩᱜ ᱠᱟᱱᱟ ᱥᱢᱨᱤᱛᱤ, ᱠᱷᱚ ᱱᱚᱢᱵᱚᱨ, ᱵᱮᱫ ᱨᱮᱱᱟᱜ ᱡᱟᱦᱟᱸ ᱫᱚ ᱵᱮᱫ ᱵᱳᱭᱫᱤᱠ ᱥᱟᱦᱤᱛᱛᱮᱨ ᱵᱷᱟᱜᱽ, ᱡᱟᱦᱟᱸ ᱫᱚ ᱥᱢᱨᱤᱛᱤ, ᱚᱸᱰᱮ ᱟᱵᱟᱨ ᱟᱭᱢᱟ ᱦᱟᱹᱴᱤᱧ ᱜᱮ ᱢᱮᱱᱟᱜᱼᱟ᱾ ᱥᱢᱨᱤᱛᱤ, ᱚᱸᱰᱮ ᱟᱵᱟᱨ ᱥᱢᱨᱤᱛᱤ ᱨᱮᱱᱟᱜ ᱟᱭᱢᱟ ᱦᱟᱹᱴᱤᱧ ᱢᱮᱱᱟᱜᱼᱟ᱾ ᱢᱤᱫᱴᱟᱝ ᱫᱚ ᱵᱮᱫᱟᱝᱜᱚ ᱟᱨ ᱢᱤᱫᱴᱟᱝ ᱥᱢᱨᱤᱛᱤ, ᱢᱚᱦᱟᱠᱟᱵᱵᱚ, ᱯᱩᱨᱟᱱ, ᱩᱯᱚᱵᱮᱫ, ᱫᱚᱨᱥᱚᱱ᱾ ᱛᱟᱦᱞᱮ ᱟᱵᱟᱨ ᱵᱮᱫᱟᱝᱜᱚ ᱦᱚᱸ, ᱵᱮᱫᱟᱝᱜᱚ ᱨᱮᱱᱟᱜ ᱦᱚᱸ ᱟᱵᱟᱨ ᱦᱟᱹᱴᱤᱧ ᱢᱮᱱᱟᱜᱼᱟ᱾ ᱵᱮᱫᱟᱝᱜᱚ ᱛᱤᱱᱟᱹᱜ ᱢᱮᱱᱟᱜᱼᱟ ᱞᱟᱹᱭ ᱯᱮ, ᱵᱟᱲᱟᱭ ᱯᱮ? ᱵᱮᱫᱟᱝᱜᱚ ᱫᱚ ᱢᱮᱱᱟᱜᱼᱟ ᱪᱷᱚᱴᱤ᱾ ᱵᱮᱫᱟᱝᱜᱚ ᱫᱚ ᱢᱮᱱᱟᱜᱼᱟ ᱪᱷᱚᱴᱤ᱾ ᱚᱱᱟ ᱵᱮᱫᱟᱝᱜᱚ ᱨᱮᱫᱚ ᱛᱟᱦᱞᱮ ᱚᱠᱟ ᱚᱠᱟ ᱠᱚ ᱢᱮᱱᱟᱜᱼᱟ? ᱥᱤᱠᱠᱷᱟ, ᱪᱷᱚᱱᱫᱚ, ᱥᱤᱠᱠᱷᱟ, ᱪᱷᱚᱱᱫᱚ, ᱵᱮᱠᱚᱨᱚᱱ, ᱱᱤᱨᱩᱠᱛᱚ, ᱡᱳᱛᱤᱥ ᱟᱨ ᱠᱚᱞᱯᱚ᱾ ᱱᱚᱣᱟ ᱪᱷᱚᱴᱤ, ᱥᱤᱠᱠᱷᱟ, ᱪᱷᱚᱱᱫᱚ, ᱵᱮᱠᱚᱨᱚᱱ, ᱱᱤᱨᱩᱠᱛᱚ, ᱡᱳᱛᱤᱥ, ᱠᱚᱞᱯᱚ, ᱱᱚᱣᱟ ᱪᱷᱚᱴᱤ ᱫᱚ ᱦᱩᱭᱩᱜ ᱠᱟᱱᱟ ᱵᱮᱫᱟᱝᱜᱚ᱾ ᱛᱟᱦᱞᱮ ᱠᱚᱥᱪᱮᱱ ᱱᱚᱝᱠᱟ ᱦᱩᱭ ᱫᱟᱲᱮᱭᱟᱜᱼᱟ, ᱠᱳᱱᱴᱤ ᱵᱮᱫᱟᱝᱜᱮᱨ ᱚᱝᱥᱚ ᱱᱚᱭ? ᱢᱟᱱᱮ ᱱᱚᱣᱟ ᱠᱚ ᱯᱩᱱᱭᱟ ᱚᱯᱥᱮᱱ, ᱢᱟᱱᱮ ᱯᱮᱭᱟ ᱚᱯᱥᱮᱱ ᱠᱚ ᱮᱢᱟᱫᱟ, ᱢᱤᱫᱴᱟᱝ ᱫᱚ ᱟᱞᱟᱫᱟ ᱚᱯᱥᱮᱱ ᱠᱚ ᱮᱢᱟᱫᱟ, ᱦᱮᱸ ᱥᱮ? ᱱᱚᱣᱟ ᱠᱚ ᱫᱤᱥᱟᱹ ᱫᱚᱦᱚ ᱦᱩᱭᱩᱜᱼᱟ᱾ ᱱᱤᱛᱚᱜ ᱠᱚᱥᱪᱮᱱ ᱫᱤᱱ ᱫᱤᱱ ᱴᱟᱯ ᱪᱟᱞᱟᱜ ᱠᱟᱱᱟ, ᱟᱫᱚ ᱱᱚᱣᱟ ᱠᱚ ᱢᱟᱱᱮ ᱵᱷᱤᱛᱤᱨ ᱨᱮᱱᱟᱜ ᱠᱚᱦᱚᱸ ᱯᱟᱲᱦᱟᱣ ᱤᱫᱤ ᱠᱟᱜ ᱜᱮ ᱦᱩᱭᱩᱜᱼᱟ᱾ ᱢᱟᱱᱮ ᱥᱚᱨᱴ ᱛᱮᱜᱮ ᱠᱚᱨᱟᱣ ᱦᱩᱭ ᱠᱟᱱᱟ ᱱᱚᱣᱟ ᱱᱳᱴ ᱠᱚᱫᱚ, ᱛᱟᱨ ᱢᱚᱫᱽᱫᱷᱮ ᱡᱟᱦᱟᱸ ᱫᱚ ᱤᱢᱯᱚᱨᱴᱮᱱᱴ ᱟᱨᱠᱤ, ᱦᱳᱭ ᱚᱱᱟ ᱠᱚᱜᱮ᱾ ᱛᱟᱨ ᱨᱮᱦᱚᱸ ᱯᱟᱲᱦᱟᱣ ᱫᱚ ᱠᱤᱪᱷᱩ ᱫᱚ ᱯᱟᱲᱦᱟᱣ ᱦᱩᱭᱩᱜ ᱜᱮᱭᱟ, ᱮᱠᱴᱩ ᱵᱷᱤᱛᱤᱨ ᱨᱮᱱᱟᱜ ᱦᱚᱸ᱾ ᱛᱟᱨᱯᱚᱨᱮ ᱵᱮᱫᱟᱝᱜᱚ ᱪᱷᱚᱴᱤ, ᱱᱚᱣᱟ ᱠᱚᱫᱚ ᱫᱤᱥᱟᱹ ᱫᱚᱦᱚ ᱠᱟᱜ ᱯᱮ, ᱥᱤᱠᱠᱷᱟ, ᱪᱷᱚᱱᱫᱚ, ᱵᱮᱠᱚᱨᱚᱱ, ᱱᱤᱨᱩᱠᱛᱚ, ᱡᱳᱛᱤᱥ, ᱠᱚᱞᱯᱚ᱾ ᱵᱮᱫᱟᱝᱜᱚ ᱫᱚ ᱪᱷᱚᱴᱤ ᱮᱠᱫᱚᱢ, ᱛᱤᱱᱟᱹᱜ ᱢᱮᱱᱟᱜᱼᱟ ᱚᱱᱟ ᱫᱚ ᱫᱤᱥᱟᱹ ᱫᱚᱦᱚ ᱠᱟᱜ ᱯᱮ᱾ ᱛᱟᱨᱯᱚᱨ ᱥᱢᱨᱤᱛᱤ, ᱥᱢᱨᱤᱛᱤ, ᱱᱚᱰᱮ ᱧᱮᱞ ᱯᱮ, ᱢᱚᱱᱩᱥᱢᱨᱤᱛᱤ, ᱱᱟᱨᱚᱫᱚ ᱥᱢᱨᱤᱛᱤ, ᱡᱟᱜᱽᱜᱚᱵᱚᱞᱠᱚ, ᱵᱨᱤᱦᱚᱥᱯᱚᱛᱤ, ᱯᱚᱨᱟᱥᱚᱨᱚ, ᱠᱟᱛᱛᱟᱭᱚᱱᱟ᱾ ᱢᱚᱦᱟᱥᱢᱨᱤᱛᱤ ᱦᱚᱸ ᱪᱷᱚᱴᱤ ᱢᱮᱱᱟᱜᱼᱟ᱾ ᱛᱟᱯᱚᱨᱮ ᱢᱚᱦᱟᱠᱟᱵᱵᱚ, ᱢᱚᱦᱟᱠᱟᱵᱵᱚ ᱫᱚᱵᱚᱱ ᱵᱟᱲᱟᱭ ᱜᱮᱭᱟ, ᱨᱟᱢᱟᱭᱚᱱ ᱟᱨ ᱢᱚᱦᱟᱵᱷᱟᱨᱚᱛ᱾ ᱛᱟᱯᱚᱨᱮ ᱯᱩᱨᱟᱱ, ᱯᱩᱨᱟᱱ ᱛᱤᱱᱟᱹᱜ ᱢᱮᱱᱟᱜᱼᱟ ᱞᱟᱹᱭ ᱯᱮᱥᱮ? 18ᱴᱤ᱾ 18ᱴᱤ᱾ ᱯᱩᱨᱟᱱ ᱫᱚ, ᱦᱮᱸ, ᱯᱩᱨᱟᱱ ᱫᱚ ᱦᱩᱭᱩᱜ ᱠᱟᱱᱟ 18ᱴᱤ᱾ ᱛᱟᱯᱚᱨᱮ ᱚᱸᱰᱮ ᱫᱚ ᱚᱠᱟᱴᱟᱜ ᱡᱚᱛᱚ ᱠᱷᱚᱱ ᱢᱟᱨᱮᱭᱟᱜ ᱯᱩᱨᱟᱱ ᱠᱟᱱᱟ? ᱢᱚᱛᱥᱚ ᱯᱩᱨᱟᱱ᱾ ᱚᱱᱟ ᱫᱚ ᱢᱚᱛᱥᱚ ᱯᱩᱨᱟᱱ᱾ ᱱᱚᱜᱼᱚ ᱱᱤᱭᱟᱹ ᱠᱚᱫᱚ ᱫᱤᱥᱟᱹ ᱫᱚᱦᱚ ᱠᱟᱜ ᱦᱩᱭᱩᱜᱼᱟ᱾ ᱯᱩᱨᱟᱱ ᱫᱚ ᱛᱟᱦᱚᱞᱮ ᱟᱵᱚᱣᱟᱜ, ᱢᱟᱱᱮ, ᱯᱩᱨᱟᱱ ᱫᱚ ᱢᱮᱱᱟᱜᱼᱟ 18ᱴᱤ, ᱟᱨ ᱚᱸᱰᱮ ᱫᱚ ᱚᱠᱟᱴᱟᱜ ᱫᱚ ᱢᱟᱨᱮᱣᱟ ᱥᱮ ᱯᱨᱟᱪᱤᱱᱛᱚᱢᱚ, ᱚᱱᱟ ᱫᱚ ᱦᱩᱭᱩᱜ ᱠᱟᱱᱟ ᱢᱚᱛᱥᱚ ᱯᱩᱨᱟᱱ᱾ ᱢᱟᱱᱮ ᱯᱨᱟᱪᱤᱱᱛᱚᱢᱚ ᱯᱩᱨᱟᱱ ᱥᱮ ᱢᱟᱨᱮᱱᱟᱜ ᱯᱩᱨᱟᱱ ᱨᱮᱱᱟᱜ ᱧᱩᱛᱩᱢ ᱫᱚ ᱦᱩᱭᱩᱜ ᱠᱟᱱᱟ ᱢᱚᱛᱥᱚ ᱯᱩᱨᱟᱱ᱾ ᱛᱟᱯᱚᱨᱮ ᱟᱵᱟᱨ ᱩᱯᱚᱵᱮᱫ ᱢᱮᱱᱟᱜᱼᱟ᱾ ᱪᱮᱛᱟᱱ ᱨᱮᱫᱚ ᱵᱚᱱ ᱧᱮᱞ ᱠᱮᱫᱟ ᱵᱮᱫ, ᱱᱚᱣᱟ ᱨᱮᱫᱚ ᱟᱵᱟᱨ ᱩᱯᱚᱵᱮᱫ᱾ ᱥᱢᱨᱤᱛᱤ ᱨᱮᱱᱟᱜ ᱦᱟᱹᱴᱤᱧ ᱨᱮ ᱩᱯᱚᱵᱮᱫ, ᱩᱯᱚᱵᱮᱫ ᱟᱵᱟᱨ ᱯᱚᱱᱭᱟ, ᱩᱯᱚᱵᱮᱫ ᱦᱚᱸ ᱯᱚᱱᱭᱟ, ᱵᱮᱫ ᱡᱮᱢᱚᱱ ᱯᱚᱱᱭᱟ ᱛᱟᱦᱮᱸ ᱠᱟᱱᱟ, ᱩᱯᱚᱵᱮᱫ ᱦᱚᱸ ᱯᱚᱱᱭᱟ᱾ ᱚᱱᱟ ᱯᱚᱱᱭᱟ ᱩᱯᱚᱵᱮᱫ ᱫᱚ ᱦᱩᱭᱩᱜ ᱠᱟᱱᱟ ᱟᱭᱩᱨᱵᱮᱫ, ᱫᱷᱚᱱᱩᱨᱵᱮᱫ, ᱜᱟᱱᱫᱷᱚᱨᱵᱚ ᱵᱮᱫ, ᱥᱤᱞᱯᱚ ᱵᱮᱫ᱾ ᱛᱟᱦᱞᱮ ᱩᱯᱚᱵᱮᱫ ᱦᱚᱸᱵᱚᱱ ᱧᱮᱞ ᱠᱮᱫᱟ ᱪᱟᱨᱴᱤ᱾ ᱛᱟᱦᱞᱮ ᱮᱨᱯᱚᱨᱮ ᱫᱚᱨᱥᱚᱱ᱾ ᱫᱚᱨᱥᱚᱱ ᱛᱤᱱᱟᱹᱜ ᱢᱮᱱᱟᱜᱼᱟ? ᱫᱚᱨᱥᱚᱱ ᱦᱚᱸ ᱪᱷᱚᱴᱤ᱾ ᱫᱚᱨᱥᱚᱱ ᱦᱚᱸ ᱪᱷᱚᱴᱤ ᱢᱮᱱᱟᱜᱼᱟ᱾ ᱱᱚᱸᱰᱮ ᱫᱚ ᱦᱩᱭᱩᱜ ᱠᱟᱱᱟ ᱱᱮᱭ, ᱵᱳᱭᱥᱮᱥᱤᱠ, ᱥᱟᱝᱠᱷᱚ, ᱯᱩᱨᱵᱚ ᱢᱤᱢᱟᱝᱥᱟ, ᱡᱳᱜᱽ, ᱩᱛᱛᱚᱨ ᱢᱤᱢᱟᱝᱥᱟ᱾ ᱫᱤᱥᱟᱹ ᱛᱟᱦᱮᱱᱟ᱾ ᱛᱟᱦᱞᱮ ᱵᱮᱫᱟᱝᱜᱚ ᱟᱵᱚ ᱵᱚᱱ ᱧᱮᱞ ᱠᱮᱫᱟ ᱪᱷᱚᱴᱤ ᱢᱮᱱᱟᱜᱼᱟ, ᱡᱟᱦᱟᱸ ᱨᱮᱫᱚ ᱪᱷᱚᱴᱤ ᱨᱮᱱᱟᱜ ᱦᱟᱹᱴᱤᱧ ᱠᱚᱫᱚ ᱦᱩᱭᱩᱜ ᱠᱟᱱᱟ ᱥᱤᱠᱠᱷᱟ, ᱪᱷᱚᱱᱫᱚ, ᱵᱮᱠᱚᱨᱚᱱ, ᱱᱤᱨᱩᱠᱛᱚ, ᱡᱳᱛᱤᱥ, ᱠᱚᱞᱯᱚ᱾ ᱟᱨ ᱥᱢᱨᱤᱛᱤ, ᱥᱢᱨᱤᱛᱤ ᱦᱚᱸ ᱢᱮᱱᱟᱜᱼᱟ ᱪᱷᱚᱴᱤ, ᱡᱟᱦᱟᱸ ᱫᱚ ᱢᱚᱱᱩᱥᱢᱨᱤᱛᱤ, ᱱᱟᱨᱚᱫᱚ ᱥᱢᱨᱤᱛᱤ, ᱡᱟᱜᱽᱜᱚᱵᱚᱞᱠᱚ, ᱵᱨᱤᱦᱚᱥᱯᱚᱛᱤ, ᱯᱚᱨᱟᱥᱚᱨᱚ, ᱠᱟᱛᱛᱟᱭᱚᱱᱟ᱾ ᱟᱨ ᱢᱚᱦᱟᱠᱟᱵᱵᱚ ᱫᱚ ᱢᱮᱱᱟᱜᱼᱟ ᱵᱟᱨᱭᱟ, ᱡᱟᱦᱟᱸ ᱫᱚ ᱨᱟᱢᱟᱭᱚᱱ ᱟᱨ ᱢᱚᱦᱟᱵᱷᱟᱨᱚᱛ᱾ ᱯᱩᱨᱟᱱ ᱫᱚ ᱢᱮᱱᱟᱜᱼᱟ 18ᱴᱤ, ᱛᱟᱨ ᱢᱚᱫᱽᱫᱷᱮ ᱡᱚᱛᱚ ᱠᱷᱚᱱ ᱢᱟᱨᱮᱱᱟᱜ ᱯᱩᱨᱟᱱ ᱫᱚ ᱦᱩᱭᱩᱜ ᱠᱟᱱᱟ ᱢᱚᱛᱥᱚ ᱯᱩᱨᱟᱱ, ᱥᱮ ᱯᱨᱟᱪᱤᱱᱛᱚᱢᱚ ᱯᱩᱨᱟᱱ ᱫᱚ ᱦᱩᱭᱩᱜ ᱠᱟᱱᱟ ᱢᱚᱛᱥᱚ ᱯᱩᱨᱟᱱ᱾ ᱟᱨ ᱩᱯᱚᱵᱮᱫ ᱵᱮᱫ ᱡᱮᱢᱚᱱ ᱯᱩᱱ ᱦᱟᱹᱴᱤᱧ ᱛᱮ ᱦᱟᱹᱴᱤᱧ ᱠᱟᱱᱟ, ᱩᱯᱚᱵᱮᱫ ᱦᱚᱸ ᱚᱱᱠᱟ ᱯᱩᱱ ᱦᱟᱹᱴᱤᱧ ᱛᱮᱜᱮ ᱦᱟᱹᱴᱤᱧ ᱟᱠᱟᱱᱟ᱾ ᱡᱟᱦᱟᱸ ᱩᱯᱚᱵᱮᱫ ᱨᱮᱱᱟᱜ ᱧᱩᱛᱩᱢ ᱠᱚᱫᱚ ᱦᱩᱭᱩᱜ ᱠᱟᱱᱟ ᱟᱭᱩᱨᱵᱮᱫ, ᱫᱷᱚᱱᱩᱨᱵᱮᱫ, ᱜᱟᱱᱫᱷᱚᱨᱵᱚ ᱵᱮᱫ, ᱥᱤᱞᱯᱚ ᱵᱮᱫ᱾ ᱟᱨ ᱫᱚᱨᱥᱚᱱ ᱦᱚᱸ ᱪᱷᱚᱴᱤ ᱦᱟᱹᱴᱤᱧ ᱨᱮ ᱦᱟᱹᱴᱤᱧ ᱟᱠᱟᱱᱟ, ᱡᱟᱦᱟᱸ ᱧᱩᱛᱩᱢ ᱠᱚᱫᱚ ᱦᱩᱭᱩᱜ ᱠᱟᱱᱟ ᱱᱮᱭ, ᱵᱳᱭᱥᱮᱥᱤᱠ, ᱥᱟᱝᱠᱷᱚ, ᱯᱩᱨᱵᱚ ᱢᱤᱢᱟᱝᱥᱟ, ᱡᱳᱜᱽ ᱟᱨ ᱩᱛᱛᱚᱨ ᱢᱤᱢᱟᱝᱥᱟ᱾ ᱴᱷᱤᱠ ᱜᱮᱭᱟ, ᱫᱤᱥᱟᱹ ᱛᱟᱦᱮᱱᱟ᱾ ᱦᱮᱸ, ᱦᱮᱰᱤᱝ ᱯᱮ ᱮᱢ ᱠᱟᱫᱟ ᱨᱤᱜᱽᱵᱮᱫ? ᱦᱳᱭ ᱜᱚᱢᱠᱮ᱾ ᱦᱮᱸ, ᱛᱟᱦᱞᱮ ᱨᱤᱜᱽᱵᱮᱫ ᱨᱮᱱᱟᱜ ᱯᱨᱚᱛᱷᱚᱢ ᱯᱚᱭᱮᱱᱴ ᱤᱧ ᱞᱟᱹᱭ ᱮᱫᱟ᱾ ᱯᱨᱚᱛᱷᱚᱢ ᱯᱚᱭᱮᱱᱴ ᱫᱚ ᱦᱩᱭᱩᱜ ᱠᱟᱱᱟ, ᱨᱤᱜᱽᱵᱮᱫ ᱡᱟᱦᱟᱸ ᱫᱚ ᱵᱷᱟᱨᱚᱛ ᱛᱚᱛᱷᱟ ᱯᱨᱤᱛᱷᱤᱵᱤᱨ ᱯᱨᱟᱪᱤᱱᱛᱚᱢᱚ ᱥᱟᱦᱤᱛᱛᱚ, ᱵᱷᱟᱨᱚᱛ ᱨᱮᱱᱟᱜ ᱥᱮ ᱯᱨᱤᱛᱷᱤᱵᱤ ᱨᱮᱱᱟᱜ, ᱢᱟᱱᱮ ᱵᱷᱟᱨᱚᱛ ᱫᱤᱥᱚᱢ ᱨᱮᱱᱟᱜ ᱥᱮ ᱫᱷᱟᱹᱨᱛᱤ ᱨᱮᱱᱟᱜ ᱡᱚᱛᱚ ᱠᱷᱚᱱ ᱢᱟᱨᱮᱱᱟᱜ ᱥᱟᱦᱤᱛᱛᱚ ᱠᱟᱱᱟ ᱨᱤᱜᱽᱵᱮᱫ᱾ ᱵᱷᱟᱨᱚᱛ ᱥᱮ ᱯᱨᱤᱛᱷᱤᱵᱤ ᱨᱮᱱᱟᱜ ᱡᱚᱛᱚ ᱠᱷᱚᱱ ᱯᱨᱟᱪᱤᱱᱛᱚᱢᱚ ᱥᱟᱦᱤᱛᱛᱚ ᱥᱮ ᱢᱟᱨᱮᱱᱟᱜ ᱥᱟᱦᱤᱛᱛᱚ ᱫᱚ, ᱥᱟᱶᱦᱮᱫ ᱫᱚ ᱦᱩᱭᱩᱜ ᱠᱟᱱᱟ ᱨᱤᱜᱽᱵᱮᱫ᱾ ᱱᱚᱰᱮ ᱫᱚ ᱠᱚᱥᱪᱮᱱ ᱱᱚᱝᱠᱟ ᱵᱷᱟᱵᱮ ᱦᱤᱡᱩᱜᱼᱟ ᱡᱮ ᱯᱨᱤᱛᱷᱤᱵᱤᱨ ᱯᱨᱟᱪᱤᱱᱛᱚᱢᱚ ᱥᱟᱦᱤᱛᱛᱮᱨ ᱱᱟᱢ ᱠᱤ? ᱦᱚᱭᱛᱚ ᱨᱤᱜᱽᱵᱮᱫ, ᱦᱟᱱᱟ ᱱᱚᱣᱟ ᱟᱨᱚ ᱠᱚ ᱮᱢ ᱠᱟᱜᱼᱟ ᱚᱯᱥᱮᱱ, ᱱᱚᱰᱮ ᱫᱚ ᱨᱤᱜᱽᱵᱮᱫ ᱜᱮ ᱦᱩᱭᱩᱜᱼᱟ᱾ ᱟᱨ ᱛᱟᱯᱚᱨᱮ ᱨᱤᱜᱽᱵᱮᱫ ᱨᱮ ᱛᱤᱱᱟᱹᱜ ᱴᱤ ᱥᱞᱳᱠ ᱢᱮᱱᱟᱜᱼᱟ ᱵᱟᱲᱟᱭᱟᱯᱮ? ᱛᱤᱱᱟᱹᱜ ᱴᱤ ᱥᱞᱳᱠ ᱥᱮ ᱥᱛᱳᱛᱨᱚ ᱢᱮᱱᱟᱜᱼᱟ? 1028᱾ ᱨᱤᱜᱽᱵᱮᱫ ᱨᱮᱫᱚ, ᱦᱮᱸ, ᱨᱤᱜᱽᱵᱮᱫ ᱨᱮᱫᱚ 1028 ᱴᱤ ᱥᱞᱳᱠ ᱥᱮ ᱥᱛᱳᱛᱨᱚ ᱢᱮᱱᱟᱜᱼᱟ᱾ ᱱᱚᱣᱟ ᱦᱚᱸ ᱤᱢᱯᱚᱨᱴᱮᱱᱴ ᱜᱮᱭᱟ᱾ ᱱᱚᱣᱟ ᱫᱚ ᱮᱠᱫᱚᱢ ᱯᱮ ᱫᱤᱥᱟᱹ ᱫᱚᱦᱚ ᱠᱟᱜᱼᱟ, ᱨᱤᱜᱽᱵᱮᱫ ᱨᱮᱱᱟᱜ ᱫᱚ 1028 ᱴᱤ ᱥᱞᱳᱠ ᱢᱮᱱᱟᱜᱼᱟ᱾ ᱟᱨ ᱛᱟᱦᱞᱮ ᱨᱤᱜᱽᱵᱮᱫᱮᱨ ᱜᱩᱨᱩᱛᱛᱚᱯᱩᱨᱱᱚ ᱚᱝᱥᱚ, ᱢᱟᱱᱮ ᱨᱤᱜᱽᱵᱮᱫ ᱨᱮᱫᱚ ᱪᱮᱫ ᱪᱮᱫ ᱟᱞᱳᱪᱚᱱᱟ ᱢᱮᱱᱟᱜᱼᱟ, ᱜᱩᱨᱩᱛᱛᱚᱯᱩᱨᱱᱚ ᱚᱝᱥᱚ ᱫᱚ ᱪᱮᱫ? ᱨᱤᱜᱽᱵᱮᱫ ᱨᱮᱱᱟᱜ ᱟᱥᱚᱞ, ᱢᱟᱱᱮ ᱜᱩᱨᱩᱛᱛᱚᱯᱩᱨᱱᱚ ᱚᱝᱥᱚ ᱫᱚ ᱦᱩᱭᱩᱜ ᱠᱟᱱᱟ ᱜᱟᱭᱚᱛᱨᱤ ᱢᱚᱱᱛᱨᱚ᱾ ᱱᱚᱰᱮ ᱫᱚ ᱜᱟᱭᱚᱛᱨᱤ ᱢᱚᱱᱛᱨᱚ, ᱡᱟᱦᱟᱸ ᱫᱚ ᱚᱞ ᱢᱮᱱᱟᱜᱼᱟ ᱜᱟᱭᱚᱛᱨᱤ ᱢᱚᱱᱛᱨᱚ, ᱡᱟ ᱥᱟᱵᱤᱛᱨᱤᱨ ᱩᱫᱽᱫᱮᱥᱥᱮ ᱯᱟᱴ ᱠᱚᱨᱟ ᱦᱚᱛᱚ᱾ ᱢᱤᱫᱴᱮᱱ ᱫᱮᱵᱚᱛᱟᱭ ᱛᱟᱦᱮᱸ ᱠᱟᱱ ᱛᱟᱠᱚᱣᱟ ᱥᱟᱵᱤᱛᱨᱤ ᱧᱩᱛᱩᱢᱟᱱᱤᱡ, ᱢᱟᱱᱮ ᱩᱱᱤ ᱧᱩᱛᱩᱢ ᱛᱮ ᱱᱚᱣᱟ ᱜᱟᱭᱚᱛᱨᱤ ᱢᱚᱱᱛᱨᱚ ᱫᱚᱠᱚ ᱯᱟᱴᱷᱮᱫ ᱛᱟᱦᱮᱱᱟ᱾ ᱨᱤᱜᱽᱵᱮᱫᱮᱨ ᱜᱩᱨᱩᱛᱛᱚᱯᱩᱨᱱᱚ ᱚᱝᱥᱚ ᱫᱚ ᱦᱩᱭᱩᱜ ᱠᱟᱱᱟ ᱜᱟᱭᱚᱛᱨᱤ ᱢᱚᱱᱛᱨᱚ, যা সাবিত্রীর উদ্দেশ্যে পাঠ করা হতো। ᱱᱚᱣᱟ ᱫᱚ ᱠᱷᱩᱵ ᱤᱢᱯᱚᱨᱴᱮᱱᱴ ᱞᱟᱭᱤᱱ, ᱢᱟᱱᱮ ᱛᱟᱨᱯᱚᱨᱮ ᱱᱚᱣᱟ ᱦᱚᱸ ᱤᱢᱯᱚᱨᱴᱮᱱᱴ ᱜᱮᱭᱟ, ঋগ্বেদে সবচেয়ে বেশি আলোচিত হয়েছে সরস্বতী নদীর নাম। ঋগ্বেদে সবচেয়ে বেশি আলোচিত হয়েছে কোন নদীর নাম? ᱱᱚᱣᱟ ᱫᱚ ᱥᱚᱨᱚᱥᱚᱛᱤ ᱱᱚᱫᱤᱨ ᱱᱟᱢ᱾ ᱴᱷᱤᱠ ᱜᱮᱭᱟ᱾ ᱛᱟᱨᱯᱚᱨ ঋগ্বেদ আবৃত্তিকারীদের বলা হতো হোত্রী। ᱫᱤᱥᱟᱹ ᱫᱚᱦᱚᱭ ᱯᱮ᱾ ᱨᱤᱜᱽᱵᱮᱫ ᱟᱵᱨᱤᱛᱤᱠᱟᱨᱤ, ᱡᱟᱦᱟᱸᱭ ᱫᱚ ᱨᱤᱜᱽᱵᱮᱫ ᱠᱚ ᱯᱟᱴᱮᱫ ᱛᱟᱦᱮᱱᱟ ᱥᱮᱠᱚ ᱟᱵᱨᱤᱛᱤᱭᱮᱫ ᱛᱟᱦᱮᱱᱟ, ᱩᱱᱠᱩ ᱫᱚᱠᱚ ᱢᱮᱛᱟ ᱠᱚ ᱠᱟᱱ ᱛᱟᱦᱮᱱᱟ ᱦᱳᱛᱨᱤ᱾ ᱟᱨ ᱨᱤᱜᱽᱵᱮᱫ ᱨᱮᱱ ᱡᱟᱦᱟᱸᱭ ᱯᱩᱨᱳᱦᱤᱛ ᱮ ᱛᱟᱦᱮᱸ ᱠᱟᱱᱟ, ᱩᱱᱤ ᱫᱚᱠᱚ ᱢᱮᱛᱟᱭ ᱠᱟᱱ ᱛᱟᱦᱮᱱᱟ ᱠᱳᱛᱨᱤ ᱥᱮ ᱢᱚᱛᱨᱤ᱾ ᱴᱷᱤᱠ ᱜᱮᱭᱟ᱾ ᱡᱟᱦᱟᱸᱭ ᱠᱚ ᱟᱵᱨᱤᱛᱤ ᱥᱮᱠᱚ ᱯᱟᱴᱮᱫ ᱛᱟᱦᱮᱱᱟ, ᱩᱱᱠᱩ ᱫᱚᱠᱚ ᱢᱮᱛᱟ ᱠᱚ ᱠᱟᱱᱟ ᱦᱳᱛᱨᱤ᱾ ᱟᱨ ᱡᱟᱦᱟᱸᱭ ᱯᱩᱨᱳᱦᱤᱛ, ᱩᱱᱤ ᱫᱚᱠᱚ ᱢᱮᱛᱟᱭ ᱠᱟᱱ ᱛᱟᱦᱮᱱᱟ ᱠᱳᱛᱨᱤ ᱥᱮ ᱢᱚᱛᱨᱤ᱾ ᱴᱷᱤᱠ ᱜᱮᱭᱟ᱾ ᱟᱨ ᱚᱱᱟ ᱯᱚᱨᱮ ᱯᱚᱭᱮᱱᱴ ᱢᱮᱱᱟᱜᱼᱟ, ঋগ্বেদে ওম শব্দটি, ᱳᱢ, ᱧᱮᱞ ᱠᱟᱜ ᱜᱮᱭᱟᱵᱚᱱ ᱳᱢ ᱫᱚ ᱪᱮᱫ ᱞᱮᱠᱟ, ᱦᱮᱸ ᱥᱮ? ঋগ্বেদে ওম শব্দটি সবচেয়ে বেশিবার উচ্চারিত হয়েছে। ঋগ্বেদে ওম শব্দটি সবচেয়ে বেশিবার উচ্চারিত হয়েছে। ᱛᱤᱱᱟᱹᱜ ᱵᱟᱨ ᱞᱟᱹᱭ ᱯᱮ? ঋগ্বেদে ওম শব্দটি সবচেয়ে বেশিবার, ᱦᱮᱸ, 1028 ᱵᱟᱨ᱾ ᱟᱨ ᱥᱞᱳᱠ ᱛᱤᱱᱟᱹᱜ ᱢᱮᱱᱟᱜᱼᱟ? ᱚᱱᱟ ᱦᱚᱸ 1028 ᱵᱟᱨ᱾ 1028᱾ ᱦᱮᱸ, ᱚᱱᱟ ᱦᱚᱸ 1008᱾ ᱦᱮᱸ, ᱟᱨ ᱱᱚᱰᱮ ᱫᱚ ᱚᱠᱟᱴᱟᱜ ᱱᱚᱫᱤ ᱨᱮᱱᱟᱜ ᱵᱮᱥᱤ ᱟᱞᱳᱪᱚᱱᱟ ᱦᱩᱭ ᱠᱟᱱᱟ, ᱚᱠᱟᱴᱟᱜ ᱱᱚᱫᱤ ᱨᱮᱱᱟᱜ ᱧᱩᱛᱩᱢ? ᱥᱚᱨᱚᱥᱚᱛᱤ᱾ ᱥᱚᱨᱚᱥᱚᱛᱤ ᱱᱚᱫᱤ᱾ ᱦᱮᱸ, ᱦᱮᱸ, ᱱᱚᱰᱮ ᱫᱚ ᱥᱚᱨᱚᱥᱚᱛᱤ ᱱᱚᱫᱤ᱾ ᱱᱚᱣᱟ ᱠᱚᱫᱚ ᱤᱢᱯᱚᱨᱴᱮᱱᱴ ᱜᱮᱭᱟ, ᱱᱚᱣᱟ ᱠᱚᱫᱚ ᱫᱤᱥᱟᱹ ᱫᱚᱦᱚ ᱠᱟᱛᱟᱵᱚᱱ ᱯᱮ᱾ ᱡᱚᱠᱷᱚᱱ ᱜᱮ ᱯᱚᱨᱤᱠᱠᱷᱟ ᱨᱮᱯᱮ ᱧᱟᱢᱟ, ᱮᱠᱫᱚᱢ ᱛᱟᱯᱚᱨᱮ ᱥᱟᱢᱵᱮᱫ, ᱦᱮᱰᱤᱝ ᱮᱢᱟᱜ ᱛᱟᱵᱚᱱ ᱯᱮ ᱥᱟᱢᱵᱮᱫ᱾ ᱛᱟᱦᱞᱮ ᱥᱟᱢᱵᱮᱫ ᱨᱮᱫᱚ ᱤᱢᱯᱚᱨᱴᱮᱱᱴ ᱚᱝᱥᱚ ᱥᱮ ᱜᱩᱨᱩᱛᱛᱚᱯᱩᱨᱱᱚ ᱚᱝᱥᱚ ᱫᱚ ᱪᱮᱫ ᱠᱟᱱᱟ, ᱥᱮ ᱥᱟᱢᱵᱮᱫ ᱫᱚ ᱪᱮᱫ ᱱᱤᱭᱮ ᱟᱞᱳᱪᱚᱱᱟ ᱦᱩᱭ ᱠᱟᱱᱟ᱾ ᱡᱮᱢᱚᱱ ᱨᱤᱜᱽᱵᱮᱫ ᱨᱮ ᱜᱟᱭᱚᱛᱨᱤ ᱢᱚᱱᱛᱨᱚ ᱱᱤᱭᱮ ᱟᱞᱳᱪᱚᱱᱟ ᱦᱩᱭ ᱠᱟᱱᱟ, ᱡᱟᱦᱟᱸ ᱫᱚ ᱥᱟᱵᱤᱛᱨᱤ ᱧᱩᱛᱩᱢᱟᱱᱤᱡ ᱵᱚᱸᱜᱟ ᱧᱩᱛᱩᱢ, ᱥᱟᱵᱤᱛᱨᱤ ᱵᱚᱸᱜᱟ ᱧᱩᱛᱩᱢᱟᱱᱤᱡ ᱢᱤᱫ ᱤᱭᱟᱹ ᱚᱱᱟ ᱠᱚ ᱯᱟᱴ ᱮᱫ ᱛᱟᱦᱮᱱᱟ ᱜᱟᱭᱚᱛᱨᱤ ᱢᱚᱱᱛᱨᱚ ᱫᱚ᱾ ᱛᱟᱦᱞᱮ ᱱᱚᱰᱮ ᱥᱟᱢᱵᱮᱫ ᱨᱮᱫᱚ, ᱥᱟᱢᱵᱮᱫ ᱫᱚ ᱦᱩᱭᱩᱜ ᱠᱟᱱᱟ ᱥᱚᱝᱜᱤᱛ, ᱥᱚᱝᱜᱤᱛ ᱡᱟᱦᱟᱸ ᱫᱚ ᱥᱮᱨᱮᱧ, ᱥᱮᱨᱮᱧ ᱱᱤᱭᱮ ᱟᱞᱳᱪᱚᱱᱟ ᱦᱩᱭ ᱠᱟᱱᱟ ᱚᱠᱟ ᱵᱮᱫ ᱨᱮ? ᱡᱩᱫᱤ ᱠᱚᱥᱪᱮᱱ ᱦᱤᱡᱩᱜᱼᱟ, ᱥᱮᱨᱮᱧ ᱱᱤᱭᱮ ᱟᱞᱳᱪᱚᱱᱟ ᱦᱩᱭ ᱠᱟᱱᱟ ᱚᱠᱟ ᱵᱮᱫ ᱨᱮ, ᱥᱮ ᱥᱚᱝᱜᱤᱛ ᱱᱤᱭᱮ ᱟᱞᱳᱪᱚᱱᱟ ᱦᱩᱭ ᱠᱟᱱᱟ ᱚᱠᱟ ᱵᱮᱫ ᱨᱮ, ᱚᱱᱟ ᱫᱚ ᱦᱩᱭᱩᱜᱼᱟ ᱥᱟᱢᱵᱮᱫ᱾ ᱛᱟᱦᱞᱮ ᱫᱤᱥᱟᱹ ᱠᱟᱜ ᱯᱮ, ᱥᱚᱝᱜᱤᱛ, ᱥᱚᱝᱜᱤᱛ ᱡᱮᱦᱮᱛᱩ ᱫᱚᱱᱛᱚ ᱥᱚ ᱢᱮᱱᱟᱜᱼᱟ, ᱟᱨ ᱥᱟᱢᱵᱮᱫ ᱨᱮᱦᱚᱸ ᱯᱩᱭᱞᱩ ᱫᱚᱱᱛᱚ ᱥᱚ ᱢᱮᱱᱟᱜᱼᱟ᱾ ᱵᱮᱥ, ᱱᱚᱣᱟ ᱠᱟᱱ ᱥᱟᱢ ᱥᱚᱝ, ᱱᱚᱝᱠᱟ ᱜᱮ ᱥᱚᱝ ᱥᱚᱝᱜᱤᱛ᱾ ᱦᱮᱸ, ᱱᱚᱣᱟ ᱫᱚ ᱢᱤᱫ ᱵᱟᱨ ᱫᱷᱟᱣ ᱯᱟᱲᱦᱟᱣ ᱞᱮᱠᱷᱟᱱ ᱜᱮ ᱫᱤᱥᱟᱹ ᱛᱟᱦᱮᱱᱟ᱾ ᱛᱟᱦᱞᱮ ᱥᱚᱝᱜᱤᱛ ᱱᱤᱭᱮ ᱟᱞᱳᱪᱚᱱᱟ ᱦᱩᱭ ᱟᱠᱟᱱᱟ ᱥᱟᱢᱵᱮᱫ ᱨᱮ᱾ ᱱᱚᱰᱮ ᱫᱚ ᱛᱤᱱᱟᱹᱜ ᱴᱤ ᱥᱞᱳᱠ ᱥᱮ ᱛᱤᱱᱟᱹᱜ ᱴᱤ ᱥᱛᱳᱛᱨᱚ ᱢᱮᱱᱟᱜᱼᱟ? ᱱᱚᱰᱮ ᱫᱚ ᱢᱮᱱᱟᱜᱼᱟ 1810ᱴᱤ, 1810ᱴᱤ ᱥᱮ 1810ᱴᱤ ᱥᱛᱳᱛᱨᱚ ᱢᱮᱱᱟᱜᱼᱟ᱾ ᱟᱨ ᱥᱛᱳᱛᱨᱚ গুলি পূজা ও যজ্ঞে শুরু করে দেওয়া হতো, ᱱᱚᱣᱟ ᱫᱚ ᱢᱤᱥᱴᱮᱠ ᱠᱟᱱᱟ᱾ স্তোত্রগুলি পূজা ও যজ্ঞে সুর করে দেওয়া হতো। ᱥᱩᱨ ᱠᱚᱨᱮ ᱜᱟᱣᱟ ᱦᱚᱛᱚ ᱦᱩᱭᱩᱜᱼᱟ᱾ ᱦᱮᱸ, ᱱᱟᱥᱮᱱᱟᱜ ᱚᱸᱰᱮ ᱫᱚ ᱴᱷᱤᱠ ᱠᱟᱛᱟ ᱵᱚᱱ ᱯᱮ᱾ স্তোত্রগুলি পূজা ও যজ্ঞে সুর করে গাওয়া হতো, ᱢᱟᱱᱮ ᱥᱩᱨ ᱠᱟᱛᱮ ᱠᱚ ᱥᱮᱨᱮᱧᱮᱫ ᱛᱟᱦᱮᱱᱟ, ᱥᱩᱨ ᱠᱟᱛᱮ ᱠᱚ ᱯᱟᱴᱮᱫ ᱛᱟᱦᱮᱱᱟ ᱥᱮ ᱜᱟᱣᱟ ᱦᱚᱛᱚ ᱡᱟᱦᱟᱸ ᱫᱚ᱾ ᱚᱸᱰᱮ ᱱᱟᱥᱮ ᱯᱮ ᱚᱞ ᱛᱟᱵᱚᱱ ᱯᱮ ᱚᱸᱰᱮ ᱫᱚ᱾ ᱚᱞ ᱠᱟᱫᱟ ᱯᱮ? ᱢᱮᱱᱫᱟᱹᱧ ᱚᱸᱰᱮ ᱚᱞ ᱠᱟᱫᱟ ᱯᱮ, স্তোত্রগুলি পূজা ও যজ্ঞে সুর করে গাওয়া হতো? ᱴᱷᱤᱠ ᱜᱮᱭᱟ, ᱛᱟᱨᱯᱚᱨᱮᱨ ᱯᱚᱭᱮᱱᱴ ᱫᱚ ᱦᱩᱭᱩᱜ, ᱦᱮᱸ, ᱴᱷᱤᱠ ᱜᱮᱭᱟ, ᱛᱟᱦᱞᱮ ᱛᱟᱨᱯᱚᱨᱮᱨ ᱯᱚᱭᱮᱱᱴ, ᱱᱚᱣᱟ ᱥᱟᱢᱵᱮᱫ, ᱡᱟᱦᱟᱸᱭ ᱫᱚ ᱯᱩᱡᱟ ᱳ ᱡᱚᱜᱽᱜᱮ ᱥᱩᱨ ᱠᱟᱛᱮ ᱠᱚ ᱯᱟᱴᱮᱫ ᱛᱟᱦᱮᱱᱟ, ᱩᱱᱠᱩ ᱫᱚᱠᱚ ᱢᱮᱛᱟ ᱠᱚ ᱠᱟᱱ ᱛᱟᱦᱮᱱᱟ ᱩᱫᱚᱜᱟᱛᱨᱤ᱾ ᱪᱮᱛᱟᱱ ᱨᱮ ᱡᱮᱢᱚᱱ ᱵᱚᱱ ᱧᱮᱞ ᱠᱮᱫᱟ, ᱡᱟᱦᱟᱸ ᱫᱚᱠᱚ ᱯᱟᱴᱮᱫ ᱛᱟᱦᱮᱱᱟ ᱨᱤᱜᱽᱵᱮᱫ ᱨᱮ, ᱩᱱᱠᱩ ᱫᱚᱠᱚ ᱢᱮᱛᱟ ᱠᱚ ᱠᱟᱱ ᱛᱟᱦᱮᱱᱟ ᱦᱳᱛᱨᱤ, ᱟᱨ ᱱᱚᱰᱮ ᱫᱚᱠᱚ ᱢᱮᱛᱟ ᱠᱚ ᱠᱟᱱᱟ ᱩᱫᱚᱜᱟᱛᱨᱤ᱾ ᱱᱚᱣᱟ ᱡᱚᱡᱩᱨ ᱵᱮᱫ ᱨᱮᱫᱚ 1549ᱴᱤ ᱥᱛᱳᱛᱨᱚ ᱥᱮ ᱥᱞᱳᱠ ᱢᱮᱱᱟᱜᱼᱟ, 1549ᱴᱤ᱾ ᱟᱨ ᱱᱚᱰᱮ ᱫᱚ ᱤᱢᱯᱚᱨᱴᱮᱱᱴ ᱚᱝᱥᱚ ᱫᱚ ᱚᱱᱠᱟ ᱫᱚ ᱱᱚᱣᱟ ᱤᱭᱟᱹ ᱜᱮ ᱧᱮᱞ ᱧᱟᱢ ᱟᱠᱟᱱᱟ, ᱵᱚᱞᱤ ᱯᱨᱚᱛᱷᱟᱨ ᱱᱤᱭᱚᱢᱟᱵᱚᱞᱤ᱾ ᱱᱚᱣᱟ ᱫᱚ ᱠᱷᱩᱵ ᱤᱢᱯᱚᱨᱴᱮᱱᱴ ᱫᱚ ᱱᱚᱰᱮ ᱫᱚ ᱚᱱᱟ ᱫᱚ ᱵᱟᱹᱱᱩᱜᱼᱟ᱾ ᱱᱚᱰᱮ ᱫᱚ ᱵᱚᱞᱤ ᱯᱨᱚᱛᱷᱟᱨ ᱱᱤᱭᱚᱢᱟᱵᱚᱞᱤ ᱢᱮᱱᱟᱜᱼᱟ, ᱡᱟᱦᱟᱸ ᱫᱚ ᱱᱚᱰᱮ ᱠᱚ ᱚᱞ ᱢᱮᱱᱟᱜᱼᱟ, ᱵᱚᱞᱤ ᱯᱨᱚᱛᱷᱟᱨ ᱱᱤᱭᱚᱢᱟᱵᱚᱞᱤ ᱮᱴᱤᱛᱮ ᱵᱚᱨᱱᱤᱛᱚ ᱟᱪᱷᱮ᱾ ᱟᱨ ᱡᱚᱡᱩᱨ ᱵᱮᱫ ᱨᱮᱱᱟᱜ ᱫᱩᱭᱴᱤ ᱵᱷᱟᱜᱽ ᱛᱟᱦᱮᱸ ᱠᱟᱱᱟ ᱥᱮ ᱵᱟᱨᱭᱟ ᱦᱟᱹᱴᱤᱧ ᱛᱟᱦᱮᱸ ᱠᱟᱱᱟ, ᱢᱤᱫᱴᱮᱱ ᱫᱚ ᱥᱩᱠᱞᱚ ᱡᱚᱡᱩᱨ ᱵᱮᱫ ᱟᱨ ᱢᱤᱫᱴᱮᱱ ᱫᱚ ᱠᱨᱤᱥᱱᱚ ᱡᱚᱡᱩᱨ ᱵᱮᱫ᱾ ᱟᱨ ᱱᱚᱰᱮ ᱫᱚ ᱡᱟᱦᱟᱸᱭ ᱠᱚ ᱯᱟᱴᱠᱟᱨᱤ ᱠᱚ ᱛᱟᱦᱮᱸ ᱠᱟᱱᱟ ᱱᱚᱣᱟ ᱥᱛᱳᱛᱨᱚ, ᱟᱨ ᱯᱟᱴᱠᱟᱨᱤ ᱫᱚᱠᱚ ᱦᱩᱭᱩᱜ ᱠᱟᱱᱟ, ᱩᱱᱠᱩ ᱫᱚᱠᱚ ᱢᱮᱛᱟ ᱠᱚ ᱠᱟᱱ ᱛᱟᱦᱮᱱᱟ ᱩᱫᱚᱵᱷᱟᱨᱡᱩ᱾ ᱡᱚᱡᱩᱨ ᱵᱮᱫ ᱨᱮᱱ ᱯᱟᱴᱠᱟᱨᱤ ᱫᱚᱠᱚ ᱢᱮᱛᱟ ᱠᱚ ᱠᱟᱱᱟ ᱩᱫᱚᱵᱷᱟᱨᱡᱩ᱾ ᱛᱟᱦᱞᱮ ᱪᱮᱛᱟᱱ ᱨᱮ ᱟᱨ ᱢᱤᱫ ᱫᱷᱟᱣ ᱤᱧ ᱨᱩᱣᱟᱹᱲ ᱞᱮᱱ ᱜᱮ᱾ ᱨᱤᱜᱽᱵᱮᱫ ᱨᱮᱱ ᱟᱵᱨᱤᱛᱤᱠᱟᱨᱤ ᱥᱮ ᱯᱟᱴᱠᱟᱨᱤ ᱫᱚ ᱚᱠᱚᱭ ᱠᱚ ᱢᱮᱛᱟ ᱠᱚ ᱠᱟᱱ ᱛᱟᱦᱮᱱᱟ? ᱩᱱᱠᱩᱣᱟᱜ ᱧᱩᱛᱩᱢ ᱫᱚ ᱪᱮᱫ ᱛᱟᱦᱮᱸ ᱠᱟᱱᱟ? ᱦᱳᱛᱨᱤ᱾ ᱞᱟᱹᱭ ᱛᱟᱵᱚᱱ ᱯᱮ᱾ ᱩᱱᱠᱩ ᱫᱚ ᱦᱳᱛᱨᱤ᱾ ᱟᱨ ᱡᱟᱦᱟᱸᱭ ᱯᱩᱨᱳᱦᱤᱛ ᱠᱚ ᱛᱟᱦᱮᱸ ᱠᱟᱱᱟ, ᱩᱱᱠᱩ ᱫᱚ? ᱠᱷᱚᱛᱨᱤ, ᱠᱷᱚᱛᱨᱤ ᱵᱟᱠᱷᱟᱡ ᱢᱚᱛᱨᱤ᱾ ᱠᱚᱛᱨᱤ ᱵᱟ ᱢᱚᱛᱨᱤ᱾ ᱦᱮᱸ, ᱦᱮᱸ, ᱠᱚᱛᱨᱤ ᱵᱟᱝᱠᱷᱟᱱ ᱢᱚᱛᱨᱤ᱾ ᱟᱨ ᱱᱚᱣᱟ ᱥᱟᱢᱵᱮᱫ ᱨᱮ ᱡᱟᱦᱟᱸᱭ ᱯᱟᱴᱠᱟᱨᱤ ᱠᱚ ᱛᱟᱦᱮᱸ ᱠᱟᱱᱟ, ᱩᱱᱠᱩ ᱫᱚ ᱩᱫᱚᱜᱟᱛᱨᱤ᱾ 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 ᱟᱨ ᱡᱩᱡᱩᱨ ᱵᱮᱫ ᱫᱚ ᱩᱫᱚᱵᱷᱟᱨᱡᱩ᱾ ᱴᱷᱤᱠ ᱜᱮᱭᱟ᱾ ᱛᱟᱨᱯᱚᱨᱮ ᱯᱚᱭᱮᱱᱴ ᱫᱚ ᱦᱩᱭᱩᱜ ᱠᱟᱱᱟ ᱚᱛᱷᱚᱨᱵᱚ ᱵᱮᱫ᱾ ᱚᱛᱷᱚᱨᱵᱚ ᱵᱮᱫ ᱨᱮᱫᱚ ᱱᱚᱣᱟ ᱥᱛᱳᱛᱨᱚ ᱥᱮ ᱥᱞᱳᱠ ᱵᱟᱨᱭᱟ ᱱᱚᱝᱠᱟ ᱢᱮᱱᱟᱜᱼᱟ, 731 ᱦᱚᱸ ᱢᱮᱱᱟᱜᱼᱟ ᱚᱠᱟ ᱚᱠᱟ ᱵᱳᱭ ᱨᱮᱫᱚ, ᱟᱨ ᱚᱠᱟ ᱚᱠᱟ ᱵᱳᱭ ᱨᱮᱫᱚ 711᱾ ᱠᱤᱱᱛᱩ ᱡᱚᱠᱷᱚᱱ ᱯᱚᱨᱤᱠᱠᱷᱟ ᱨᱮ ᱛᱟᱦᱮᱱᱟ, ᱢᱤᱫᱴᱮᱱ ᱚᱯᱥᱮᱱ ᱜᱮ ᱛᱟᱦᱮᱱᱟ᱾ ᱚᱱᱟᱛᱮ 731 ᱥᱮ 711 ᱴᱤ ᱥᱛᱳᱛᱨᱚ ᱢᱮᱱᱟᱜᱼᱟ, ᱫᱤᱥᱟᱹ ᱫᱚᱦᱚ ᱠᱟᱜ ᱯᱮ᱾ ᱟᱨ ᱚᱛᱷᱚᱨᱵᱚ ᱵᱮᱫ ᱨᱮᱱᱟᱜ ᱤᱢᱯᱚᱨᱴᱮᱱᱴ ᱚᱝᱥᱚ ᱫᱚ ᱛᱟᱦᱮᱸ ᱠᱟᱱᱟ ᱵᱷᱟᱨᱚᱛᱤᱭᱚ ᱡᱟᱛᱩᱵᱤᱫᱽᱫᱟ ᱟᱨ ᱛᱩᱠᱛᱟᱠ᱾ ᱡᱩᱫᱤ ᱠᱚ ᱢᱮᱱᱟ ᱵᱷᱟᱨᱚᱛᱤᱭᱚ ᱡᱟᱛᱩᱵᱤᱫᱽᱫᱟ ᱠᱳᱱ ᱵᱮᱫᱮᱨ ᱚᱝᱥᱚ ᱪᱷᱤᱞᱚ, ᱛᱟᱦᱞᱮ ᱱᱚᱰᱮ ᱫᱚ ᱦᱩᱭᱩᱜᱼᱟ ᱚᱛᱷᱚᱨᱵᱚ ᱵᱮᱫ᱾ ᱥᱮ ᱵᱷᱟᱨᱚᱛᱤᱭᱚ ᱡᱟᱛᱩᱵᱤᱫᱽᱫᱟ ᱱᱤᱭᱮ ᱠᱳᱱ ᱵᱮᱫᱮ ᱟᱞᱳᱪᱚᱱᱟ ᱦᱚᱭᱮᱪᱷᱮ, ᱚᱱᱟ ᱫᱚ ᱪᱮᱫ ᱦᱩᱭᱩᱜᱼᱟ? ᱚᱛᱷᱚᱨᱵᱚ ᱵᱮᱫ᱾ ᱮᱠᱫᱚᱢ ᱚᱱᱟ ᱫᱚ ᱠᱷᱩᱵ ᱤᱢᱯᱚᱨᱴᱮᱱᱴ ᱜᱮᱭᱟ, ᱚᱱᱟᱛᱮ ᱦᱟᱭᱞᱟᱭᱤᱴ ᱠᱟᱛᱮ ᱤᱧ ᱫᱚᱦᱚ ᱟᱠᱟᱫᱟ᱾ ᱟᱨ ᱞᱟᱛᱟᱨ ᱨᱮ ᱢᱮᱱᱟᱜᱼᱟ ᱩᱯᱚᱱᱤᱥᱚᱫ ᱠᱚᱛᱷᱟᱴᱤᱨ ᱚᱨᱛᱷᱚ᱾ ᱩᱯᱚᱱᱤᱥᱚᱫ ᱠᱚᱛᱷᱟᱴᱤᱨ ᱚᱨᱛᱷᱚ ᱪᱮᱫ? ᱞᱟᱹᱭ ᱯᱮᱥᱮ, ᱵᱟᱲᱟᱭ ᱜᱮᱭᱟ ᱯᱮ ᱱᱚᱣᱟ? ᱩᱯᱚᱱᱤᱥᱚᱫ ᱠᱚᱛᱷᱟᱴᱤᱨ ᱚᱨᱛᱷᱚ ᱫᱚ ᱦᱩᱭᱩᱜ ᱠᱟᱱᱟ ᱯᱟᱥᱮ ᱵᱚᱥᱟ᱾ ᱛᱟᱦᱞᱮ ᱩᱯᱚᱱᱤᱥᱚᱫ ᱡᱟᱦᱟᱸ ᱫᱚ ᱪᱮᱛᱟᱱ ᱨᱮ, ᱩᱯᱚᱱᱤᱥᱚᱫ ᱫᱚ ᱚᱠᱟ ᱨᱮᱱᱟᱜ ᱦᱟᱹᱴᱤᱧ ᱠᱟᱱᱟ ᱞᱟᱹᱭ ᱯᱮᱥᱮ? ᱵᱮᱫ ᱨᱮᱱᱟᱜ ᱜᱮ ᱦᱟᱹᱴᱤᱧ ᱠᱟᱱᱟ ᱵᱟᱝ? ᱮᱱᱟᱱ ᱵᱚᱱ ᱯᱟᱲᱦᱟᱣ ᱠᱮᱫᱟ᱾ ᱛᱟᱦᱞᱮ ᱱᱚᱣᱟ ᱩᱯᱚᱱᱤᱥᱚᱫ ᱠᱚᱛᱷᱟᱴᱤᱨ ᱚᱨᱛᱷᱚ ᱫᱚ ᱦᱩᱭᱩᱜ ᱠᱟᱱᱟ ᱯᱟᱥᱮ ᱵᱚᱥᱟ᱾ ᱛᱟᱨᱯᱚᱨᱮ ᱢᱮᱱᱟᱜᱼᱟ ᱥᱚᱛᱭᱚᱢᱮᱵ ᱡᱚᱭᱚᱛᱮ, ᱚᱨᱛᱷᱟᱛ ᱡᱟᱦᱟᱸ ᱫᱚ ᱥᱚᱛᱭᱚᱢᱮᱵ ᱡᱚᱭᱚᱛᱮ ᱚᱨᱛᱷᱟᱛ ᱥᱚᱛᱭᱮᱨ ᱡᱚᱭ ᱦᱳᱠ᱾ ᱥᱚᱛᱭᱚᱢᱮᱵ ᱡᱚᱭᱚᱛᱮ ᱨᱮᱱᱟᱜ ᱢᱟᱱᱮ ᱫᱚ ᱦᱩᱭᱩᱜ ᱠᱟᱱᱟ ᱥᱚᱛᱭᱮᱨ ᱡᱚᱭ ᱦᱳᱠ᱾ ᱱᱚᱣᱟ ᱫᱚ ᱚᱠᱟ ᱠᱷᱚᱱ ᱠᱚ ᱦᱟᱛᱟᱣ ᱠᱟᱫᱟ? ᱢᱩᱱᱰᱚᱠ ᱩᱯᱚᱱᱤᱥᱚᱫ᱾ ᱴᱷᱤᱠ ᱜᱮᱭᱟ, ᱱᱚᱣᱟ ᱫᱚ ᱫᱤᱥᱟᱹ ᱫᱚᱦᱚ ᱠᱟᱜ ᱯᱮ, ᱠᱷᱩᱵ ᱤᱢᱯᱚᱨᱴᱮᱱᱴ ᱜᱮᱭᱟ, ᱱᱚᱣᱟ ᱯᱚᱨᱤᱠᱠᱷᱟ ᱠᱚᱨᱮ ᱦᱤᱡᱩᱜ ᱜᱮᱭᱟ᱾ ᱱᱚᱜᱼᱚᱭ ᱡᱮᱢᱚᱱ RPF ᱚᱠᱚᱭ ᱠᱚᱣᱟᱜ ᱢᱮᱱᱟᱜᱼᱟ? RPF constable ᱡᱟᱦᱟᱸ ᱫᱚ, ᱡᱟᱦᱟᱸᱭ ᱠᱚᱯᱮ ᱮᱢᱮᱫ ᱛᱟᱵᱚᱱᱟ RPF᱾ ᱦᱮᱸ, ᱡᱟᱦᱟᱸᱭ ᱠᱚᱣᱟᱜ ᱢᱮᱱᱟᱜ ᱠᱷᱟᱱ, ᱱᱚᱣᱟ ᱡᱮᱢᱚᱱ ᱥᱚᱛᱭᱚᱢᱮᱵ ᱡᱚᱭᱚᱛᱮ ᱚᱨᱛᱷᱟᱛ ᱥᱚᱛᱭᱮᱨ ᱡᱚᱭ ᱦᱳᱠ, ᱱᱚᱣᱟ ᱫᱚ RPF previous year ᱨᱮᱦᱚᱸ ᱦᱮᱡ ᱟᱠᱟᱱᱟ᱾ ᱛᱟᱦᱞᱮ ᱱᱚᱣᱟ ᱫᱚ ᱦᱩᱭᱱᱟ᱾ ᱯᱩᱭᱞᱟᱹ ᱥᱳᱲᱚᱥ ᱢᱚᱦᱟᱡᱚᱱᱯᱚᱫ ᱦᱮᱰᱤᱝ ᱮᱢᱟᱜ ᱯᱮ᱾ ᱦᱮᱸ, ᱥᱳᱲᱚᱥ ᱢᱚᱦᱟᱡᱚᱱᱯᱚᱫ ᱦᱮᱰᱤᱝ ᱯᱮ ᱮᱢ ᱟᱠᱟᱫᱟ᱾ ᱦᱮᱸ ᱜᱚᱝᱠᱮ᱾ ᱦᱮᱸ, ᱱᱚᱰᱮ ᱯᱩᱭᱞᱟᱹ ᱯᱚᱭᱮᱱᱴ ᱨᱮ ᱢᱮᱱᱟᱜᱼᱟ ᱫᱟ ᱚᱝᱜᱩᱛᱛᱚᱨᱚ ᱱᱤᱠᱟᱭᱚ᱾ ᱫᱟ ᱚᱝᱜᱩᱛᱛᱚᱨᱚ ᱱᱤᱠᱟᱭᱚ ᱜᱨᱚᱱᱛᱷᱮ ষোড়শ মহাজনপদ উল্লেখিত আছে। ᱚᱝᱜᱩᱛᱛᱚᱨᱚ ᱱᱤᱠᱟᱭᱚ, ᱚᱝᱜᱩᱛᱛᱚᱨᱚ ᱱᱤᱠᱟᱭᱚ᱾ ᱱᱚᱣᱟ ᱫᱚ ᱢᱤᱫᱴᱮᱱ ᱵᱳᱫᱽᱫᱷᱚ ᱜᱨᱚᱱᱛᱷᱚ ᱠᱟᱱᱟ᱾ ᱚᱸᱰᱮ ᱠᱷᱚᱱ ᱜᱮ ᱵᱟᱲᱟᱭ ᱧᱟᱢ ᱟᱠᱟᱱᱟ ᱥᱳᱲᱚᱥ ᱢᱚᱦᱟᱡᱚᱱᱯᱚᱫ ᱨᱮᱱᱟᱜ ᱠᱟᱛᱷᱟ ᱠᱚᱫᱚ᱾ ᱱᱚᱣᱟ ᱫᱚ ᱵᱳᱭᱫᱤᱠ ᱡᱩᱜᱽ ᱨᱮᱱᱟᱜ ᱥᱮᱥᱮ, ᱢᱟᱱᱮ ᱢᱩᱪᱟᱹᱫ ᱥᱮᱫ, ᱡᱟᱦᱟᱸ ᱫᱚ ᱵᱳᱭᱫᱤᱠ ᱡᱩᱜᱽ ᱨᱮᱱᱟᱜ ᱢᱩᱪᱟᱹᱫ ᱥᱮᱫ, ᱡᱟᱦᱟᱸ ᱫᱚ ᱡᱟᱹᱛᱤᱵᱷᱮᱫ ᱯᱨᱚᱛᱷᱟ, ᱵᱚᱨᱱᱚ ᱵᱳᱭᱥᱚᱢᱢᱚ ᱤᱛᱛᱟᱫᱤ, ᱱᱚᱣᱟ ᱠᱮᱱᱫᱨᱚ ᱠᱟᱛᱮ ᱡᱟᱦᱟᱸ ᱯᱨᱚᱛᱤᱵᱟᱫᱤ ᱟᱱᱫᱳᱞᱚᱱ ᱠᱚ ᱡᱚᱠᱷᱚᱱ ᱠᱚ ᱛᱮᱭᱟᱨ ᱞᱮᱫᱟ ᱥᱮ, ᱚᱱᱟ ᱥᱚᱢᱚᱭ ᱩᱛᱛᱚᱨ ᱵᱷᱟᱨᱚᱛ ᱨᱮ 16ᱴᱤ ᱨᱟᱡᱽᱡᱚ ᱥᱨᱤᱥᱴᱤ ᱞᱮᱱᱟ᱾ ᱚᱱᱟ ᱥᱚᱢᱚᱭ ᱨᱮ ᱡᱟᱦᱟᱸ ᱫᱚ ᱵᱳᱭᱫᱤᱠ ᱡᱩᱜᱽ ᱥᱮᱥ, ᱢᱟᱱᱮ ᱵᱳᱭᱫᱤᱠ ᱡᱩᱜᱽ ᱨᱮᱱᱟᱜ ᱥᱮᱥ ᱫᱤᱠᱮ ᱡᱚᱠᱷᱚᱱ ᱯᱨᱚᱛᱤᱵᱟᱫᱤ ᱟᱱᱫᱳᱞᱚᱱ ᱠᱚ ᱵᱮᱨᱮᱫ ᱞᱮᱫᱟ, ᱚᱱᱟ ᱥᱚᱢᱚᱭ ᱨᱮ ᱩᱛᱛᱚᱨ ᱵᱷᱟᱨᱚᱛ ᱨᱮ 16ᱴᱤ ᱨᱟᱡᱽᱡᱚ ᱠᱚ ᱵᱮᱨᱮᱫ ᱞᱮᱫᱟ ᱥᱮ ᱥᱨᱤᱥᱴᱤ ᱞᱮᱱᱟ᱾ ᱟᱨ ᱱᱚᱣᱟ 16ᱴᱤ ᱨᱟᱡᱽᱡᱚ ᱜᱮᱠᱚ ᱢᱮᱛᱟᱜ ᱠᱟᱱ ᱛᱟᱦᱮᱱᱟ ᱥᱳᱲᱚᱥ ᱢᱚᱦᱟᱡᱚᱱᱯᱚᱫ᱾ ᱛᱟᱦᱞᱮ ᱱᱚᱣᱟ ᱥᱳᱲᱚᱥ ᱢᱚᱦᱟᱡᱚᱱᱯᱚᱫ ᱨᱮᱱᱟᱜ ᱠᱟᱛᱷᱟ ᱚᱠᱟᱨᱮ ᱵᱟᱲᱟᱭ ᱧᱟᱢ ᱟᱠᱟᱱᱟ? ᱱᱚᱣᱟ ᱫᱚ ᱵᱟᱲᱟᱭ ᱧᱟᱢ ᱟᱠᱟᱱᱟ ᱫᱟ ᱚᱝᱜᱩᱛᱛᱚᱨᱚ ᱱᱤᱠᱟᱭ ᱜᱨᱚᱱᱛᱷᱮ᱾ ᱵᱳᱭᱫᱤᱠ ᱡᱩᱜᱽ ᱨᱮᱱᱟᱜ ᱢᱩᱪᱟᱹᱫ ᱥᱮᱫ ᱡᱟᱦᱟᱸ ᱫᱚ ᱯᱨᱚᱛᱤᱵᱟᱫᱤ ᱟᱱᱫᱳᱞᱚᱱ ᱠᱚ ᱵᱮᱨᱮᱫ ᱨᱟᱠᱟᱵ ᱞᱮᱱᱟ ᱥᱮ, ᱡᱟᱹᱛᱤᱵᱷᱮᱫ ᱯᱨᱚᱛᱷᱟ, ᱵᱚᱨᱱᱚ ᱵᱳᱭᱥᱚᱢᱢᱚ, ᱱᱚᱣᱟ ᱠᱚ ᱠᱮᱱᱫᱨᱚ ᱠᱟᱛᱮ, ᱡᱟᱦᱟᱸ ᱫᱚ ᱯᱨᱚᱛᱤᱵᱟᱫᱤ ᱟᱱᱫᱳᱞᱚᱱ ᱫᱚ ᱡᱟᱦᱟᱸ ᱵᱚᱱ ᱧᱮᱞ ᱞᱮᱫᱟ, ᱡᱳᱭᱱᱚ ᱫᱷᱚᱨᱢᱚ, ᱵᱳᱫᱽᱫᱷᱚ ᱫᱷᱚᱨᱢᱚ, ᱚᱱᱟ ᱠᱚ ᱵᱮᱨᱮᱫ ᱞᱮᱱᱟ᱾ ᱚᱱᱟ ᱥᱚᱢᱚᱭ ᱨᱮ ᱩᱛᱛᱚᱨ ᱵᱷᱟᱨᱚᱛ ᱨᱮ 16ᱴᱤ ᱨᱟᱡᱽᱡᱚ ᱠᱚ ᱵᱮᱨᱮᱫ ᱞᱮᱫᱟ ᱥᱮ 16ᱴᱤ ᱨᱟᱡᱽᱡᱚ ᱥᱨᱤᱥᱴᱤ ᱞᱮᱱᱟ᱾ ᱚᱱᱟ 16ᱴᱤ ᱨᱟᱡᱽᱡᱚ ᱜᱮᱠᱚ ᱢᱮᱛᱟᱜ ᱠᱟᱱ ᱛᱟᱦᱮᱱᱟ ᱥᱳᱲᱚᱥ ᱢᱚᱦᱟᱡᱚᱱᱯᱚᱫ᱾ ᱵᱟᱝᱠᱷᱟᱱ ᱯᱮ ᱢᱮᱱᱟ ᱥᱳᱲᱚᱥ ᱢᱚᱦᱟᱡᱚᱱᱯᱚᱫ ᱫᱚ ᱪᱮᱫ ᱠᱟᱱᱟ? ᱥᱳᱲᱚᱥ ᱢᱚᱦᱟᱡᱚᱱᱯᱚᱫ ᱫᱚ ᱦᱩᱭᱩᱜ ᱠᱟᱱᱟ 16ᱴᱤ ᱨᱟᱡᱽᱡᱚ ᱜᱮ᱾ ᱚᱱᱟᱜᱮ ᱢᱤᱫ ᱥᱟᱶ ᱛᱮᱠᱚ ᱧᱩᱛᱩᱢ ᱞᱮᱫᱟ ᱥᱳᱲᱚᱥ ᱢᱚᱦᱟᱡᱚᱱᱯᱚᱫ᱾ ᱴᱷᱤᱠ ᱜᱮᱭᱟ᱾ ᱟᱨ ᱱᱚᱣᱟ ᱥᱳᱲᱚᱥ ᱢᱚᱦᱟᱡᱚᱱᱯᱚᱫ ᱨᱮᱱᱟᱜ ᱠᱟᱛᱷᱟ ᱫᱚ ᱚᱠᱟ ᱠᱷᱚᱱ ᱵᱟᱲᱟᱭ ᱧᱟᱢ ᱟᱠᱟᱱᱟ? ᱱᱚᱣᱟ ᱫᱚ ᱢᱤᱫᱴᱮᱱ ᱡᱟᱦᱟᱸ ᱫᱚ ᱵᱳᱭ ᱢᱮᱱᱟᱜᱼᱟ, ᱫᱟ ᱚᱝᱜᱩᱛᱛᱚᱨᱚ ᱱᱤᱠᱟᱭᱚ, ᱫᱟ ᱚᱝᱜᱩᱛᱛᱚᱨᱚ ᱱᱤᱠᱟᱭᱚ ᱡᱟᱦᱟᱸ ᱫᱚ ᱵᱳᱫᱽᱫᱷᱚ ᱢᱟᱱᱮ ᱫᱷᱚᱨᱢᱚ ᱨᱮᱱᱟᱜ ᱢᱤᱫᱴᱮᱱ ᱤᱭᱟᱹ ᱛᱟᱦᱮᱸ ᱠᱟᱱᱟ, ᱜᱨᱚᱱᱛᱷᱚ ᱛᱟᱦᱮᱸ ᱠᱟᱱᱟ ᱥᱮ, ᱚᱸᱰᱮ ᱠᱷᱚᱱ ᱜᱮ ᱵᱟᱲᱟᱭ ᱧᱟᱢ ᱟᱠᱟᱱᱟ ᱥᱳᱲᱚᱥ ᱢᱚᱦᱟᱡᱚᱱᱯᱚᱫ ᱨᱮᱱᱟᱜ ᱠᱟᱛᱷᱟ ᱫᱚ᱾ ᱟᱨ ᱱᱚᱰᱮ ᱯᱚᱨᱮᱨ ᱯᱚᱭᱮᱱᱴ ᱧᱮᱞ ᱯᱮ, সবচেয়ে শক্তিশালী মহাজনপদগুলি ছিল মগধ, কোশল, বৎস আর অবন্তী। ᱥᱚᱵᱪᱮᱭᱮ ᱥᱚᱠᱛᱤᱥᱟᱞᱤ ᱢᱚᱦᱟᱡᱚᱱᱯᱚᱫ ᱫᱚ ᱛᱟᱦᱮᱸ ᱠᱟᱱᱟ ᱢᱚᱜᱚᱫᱷ, ᱠᱳᱥᱚᱞ, ᱵᱚᱛᱥᱚ, ᱚᱵᱚᱱᱛᱤ, ᱦᱟᱭᱞᱟᱭᱤᱴ ᱠᱟᱹᱫᱟᱹᱧ᱾ তারা নিজেদের মধ্যে সংঘর্ষে লিপ্ত থাকতো। তারা নিজেদের মধ্যে সংঘর্ষে লিপ্ত থাকতো। ᱱᱚᱰᱮ ᱫᱚ ᱠᱷᱩᱵ ᱵᱮᱥᱤ ᱵᱟᱲᱟᱭ ᱨᱮᱱᱟᱜ ᱫᱚ ᱫᱚᱨᱠᱟᱨ ᱵᱟᱹᱱᱩᱜᱼᱟ᱾ ᱱᱚᱣᱟ ᱥᱳᱲᱚᱥ ᱢᱚᱦᱟᱡᱚᱱᱯᱚᱫ ᱫᱚ ᱡᱟᱦᱟᱸ ᱠᱚ ᱤᱢᱯᱚᱨᱴᱮᱱᱴ ᱜᱮᱭᱟ, ᱚᱱᱟ ᱠᱚᱫᱚ ᱦᱟᱭᱞᱟᱭᱤᱴ ᱠᱟᱛᱮ ᱤᱧ ᱫᱚᱦᱚ ᱟᱠᱟᱫᱟ᱾ ᱛᱟᱨᱯᱚᱨᱮ ᱯᱚᱭᱮᱱᱴ ᱧᱮᱞ ᱯᱮ, ᱵᱨᱤᱡᱤ ᱳ ᱢᱚᱞᱞᱚ, ᱱᱚᱣᱟ ᱫᱚ ᱤᱢᱯᱚᱨᱴᱮᱱᱴ ᱜᱮᱭᱟ᱾ ᱵᱨᱤᱡᱤ ᱳ ᱢᱚᱞᱞᱚ, ᱵᱨᱤᱡᱤ ᱳ ᱢᱚᱞᱞᱚ, ᱱᱚᱣᱟ ᱫᱚ ᱜᱚᱱᱚᱛᱟᱱᱛᱨᱤᱠ ᱨᱟᱡᱽᱡᱚ ᱥᱮ ᱯᱨᱚᱡᱟᱛᱚᱱᱛᱨᱚ ᱨᱟᱡᱽᱡᱚ ᱛᱟᱦᱮᱸ ᱠᱟᱱᱟ᱾ ᱵᱨᱤᱡᱤ ᱳ ᱢᱚᱞᱞᱚ ᱜᱚᱱᱚᱛᱟᱱᱛᱨᱤᱠ ᱨᱟᱡᱽᱡᱚ ᱚᱨᱛᱷᱟᱛ ᱯᱨᱚᱡᱟᱛᱚᱱᱛᱨᱚ ᱯᱨᱚᱛᱤᱥᱴᱷᱤᱛᱚ ᱪᱷᱤᱞᱚ᱾ ᱱᱚᱰᱮ ᱡᱮ 16ᱴᱤ ᱨᱟᱡᱽᱡᱚ ᱛᱟᱦᱮᱸ ᱠᱟᱱᱟ ᱥᱳᱲᱚᱥ ᱢᱚᱦᱟᱡᱚᱱᱯᱚᱫ ᱨᱮᱫᱚ, ᱦᱮᱸ, ᱚᱱᱟ 16ᱴᱤ ᱨᱟᱡᱽᱡᱚ ᱛᱟᱦᱮᱸ ᱠᱟᱱᱟ, ᱱᱚᱰᱮ ᱫᱚ ᱚᱫᱷᱤᱠᱟᱝᱥᱚ ᱨᱟᱡᱽᱡᱚ ᱛᱟᱦᱮᱸ ᱠᱟᱱᱟ ᱨᱟᱡᱽᱛᱟᱱᱛᱨᱤᱠ, ᱢᱟᱱᱮ ᱨᱟᱡᱟ ᱠᱚᱣᱟᱜ ᱜᱮ ᱨᱟᱡᱽᱛᱟᱱᱛᱨᱤᱠ, ᱢᱟᱱᱮ ᱩᱱᱠᱩᱣᱟᱜ ᱥᱟᱥᱚᱱ ᱛᱮ ᱪᱟᱞᱟᱜ ᱠᱟᱱ ᱛᱟᱦᱮᱸᱱᱟ᱾ ᱢᱮᱱᱠᱷᱟᱱ ᱱᱚᱰᱮ ᱡᱟᱦᱟᱸ ᱫᱚ ᱵᱨᱤᱡᱤ ᱟᱨ ᱢᱚᱞᱞᱚ, ᱵᱨᱤᱡᱤ ᱳ ᱢᱚᱞᱞᱚ, ᱱᱚᱣᱟ ᱫᱚ ᱛᱟᱦᱮᱸ ᱠᱟᱱᱟ ᱯᱨᱚᱡᱟᱛᱚᱱᱛᱨᱚ ᱥᱮ ᱜᱚᱱᱚᱛᱟᱱᱛᱨᱤᱠ᱾ ᱴᱷᱤᱠ ᱜᱮᱭᱟ, ᱱᱚᱣᱟ ᱫᱚ ᱤᱢᱯᱚᱨᱴᱮᱱᱴ ᱜᱮᱭᱟ, ᱡᱮᱦᱮᱛᱩ 16ᱴᱤ ᱢᱚᱫᱽᱫᱷᱮ ᱱᱚᱣᱟ ᱠᱤᱱ ᱵᱟᱨᱭᱟ ᱫᱚ ᱟᱞᱟᱫᱟ ᱜᱮᱭᱟ, ᱟᱞᱟᱫᱟ ᱢᱟᱱᱮ ᱜᱮ ᱤᱢᱯᱚᱨᱴᱮᱱᱴ᱾ ᱛᱟᱨᱯᱚᱨᱮ ᱯᱚᱭᱮᱱᱴ ᱧᱮᱞ ᱯᱮ, দক্ষিণ ভারতে অবস্থিত, দক্ষিণ ভারতে অবস্থিত ষোড়শ মহাজনপদের মধ্যে একমাত্র রাজ্য। ᱢᱮᱱᱠᱷᱟᱱ ᱩᱛᱛᱚᱨ ᱵᱷᱟᱨᱚᱛ ᱨᱮᱜᱮ ᱡᱚᱛᱚ ᱢᱚᱦᱟᱡᱚᱱᱯᱚᱫ ᱠᱚᱫᱚ ᱛᱟᱦᱮᱸ ᱠᱟᱱᱟ, ᱩᱛᱛᱚᱨ ᱵᱷᱟᱨᱚᱛ ᱨᱮᱜᱮ ᱱᱚᱣᱟ ᱡᱚᱛᱚ ᱨᱟᱡᱽᱡᱚ ᱠᱚᱫᱚ ᱛᱟᱦᱮᱸ ᱠᱟᱱᱟ᱾ ᱛᱟᱨ ᱢᱚᱫᱽᱫᱷᱮ ᱱᱚᱣᱟ ᱫᱚ ᱫᱚᱠᱠᱷᱤᱱ ᱵᱷᱟᱨᱚᱛ ᱨᱮ ᱚᱵᱚᱥᱛᱷᱟᱱ ᱞᱮᱱᱟ, ᱫᱚᱠᱠᱷᱤᱱ ᱵᱷᱟᱨᱚᱛ ᱥᱮᱫ ᱪᱟᱞᱟᱣ ᱞᱮᱱᱟ᱾ ᱚᱱᱟ ᱫᱚᱠᱠᱷᱤᱱ ᱵᱷᱟᱨᱚᱛ ᱨᱮ ᱚᱵᱚᱥᱛᱷᱤᱛ ᱥᱳᱲᱚᱥ ᱢᱚᱦᱟᱡᱚᱱᱯᱚᱫ ᱫᱚ ᱦᱩᱭᱩᱜ ᱠᱟᱱᱟ ᱚᱥᱢᱚᱠ᱾ ᱱᱩᱭ ᱜᱮ ᱮᱠᱢᱟᱛᱨᱚ ᱫᱚᱠᱠᱷᱤᱱ ᱵᱷᱟᱨᱚᱛ ᱨᱮᱭ ᱛᱟᱦᱮᱸ ᱠᱟᱱᱟ, ᱚᱥᱢᱚᱠ᱾ ᱛᱟᱯᱚᱨᱮ ᱱᱚᱣᱟ ᱢᱚᱦᱟᱡᱚᱱᱯᱚᱫ ᱩᱛᱛᱚᱨᱛᱚᱢᱚ ᱢᱚᱦᱟᱡᱚᱱ ᱯᱚᱫ ᱛᱟᱦᱚᱞᱮ ᱵᱟᱲᱟᱭ ᱦᱩᱭᱩᱜ ᱛᱟᱵᱚᱱᱟ, ᱩᱛᱛᱚᱨᱛᱚᱢᱚ ᱨᱮᱫᱚ ᱚᱠᱟ ᱢᱮᱱᱟᱜᱼᱟ? ᱡᱮᱢᱚᱱ ᱵᱷᱩᱜᱳᱞ ᱠᱚᱨᱮ ᱦᱚᱸ ᱡᱟᱦᱟᱸ ᱫᱚ ᱩᱛᱛᱚᱨᱛᱚᱢᱚ ᱵᱤᱱᱫᱩ ᱥᱮ ᱯᱩᱨᱵᱚᱛᱚᱢᱚ ᱵᱤᱱᱫᱩ, ᱯᱚᱥᱪᱤᱢᱛᱚᱢᱚ ᱵᱤᱱᱫᱩ, ᱫᱚᱠᱠᱷᱤᱱᱛᱚᱢᱚ ᱵᱤᱱᱫᱩ, ᱡᱮᱢᱚᱱ ᱫᱤᱥᱟᱹ ᱵᱚᱱ ᱫᱚᱦᱚ ᱠᱟᱜᱼᱟ, ᱫᱤᱥᱟᱹ ᱫᱚᱦᱚ ᱫᱚᱨᱠᱟᱨ, ᱡᱮᱢᱚᱱ ᱚᱱᱟ ᱠᱚᱫᱚ ᱤᱢᱯᱚᱨᱴᱮᱱᱴ ᱜᱮᱭᱟ᱾ ᱱᱚᱰᱮ ᱦᱚᱸ ᱩᱛᱛᱚᱨᱛᱚᱢᱚ ᱢᱚᱦᱟᱡᱚᱱ ᱯᱚᱫ ᱫᱚ ᱦᱩᱭᱩᱜ ᱠᱟᱱᱟ, ᱱᱚᱣᱟ 16ᱴᱤ ᱢᱚᱦᱟᱡᱚᱱ ᱯᱚᱫ ᱢᱚᱫᱽᱫᱷᱮ ᱩᱛᱛᱚᱨᱛᱚᱢᱚ ᱢᱚᱦᱟᱡᱚᱱ ᱯᱚᱫ ᱫᱚ ᱦᱩᱭᱩᱜ ᱠᱟᱱᱟ ᱠᱚᱢᱵᱳᱡᱽ᱾ ᱟᱨ ᱯᱚᱥᱪᱤᱢᱛᱚᱢᱚ ᱢᱚᱦᱟᱡᱚᱱ ᱯᱚᱫ, ᱯᱚᱥᱪᱤᱢᱛᱚᱢᱚ ᱢᱚᱦᱟᱡᱚᱱ ᱯᱚᱫ ᱫᱚ ᱦᱩᱭᱩᱜ ᱠᱟᱱᱟ ᱜᱟᱱᱫᱷᱟᱨ᱾ ᱢᱟᱱᱮ ᱱᱩᱭ ᱫᱚ ᱮᱠᱮᱵᱟᱨᱮ ᱯᱚᱥᱪᱤᱢ ᱨᱮ, ᱢᱟᱱᱮ ᱢᱚᱦᱟᱡᱚᱱ ᱯᱚᱫ ᱨᱮᱱᱟᱜ ᱡᱚᱛᱚ ᱠᱷᱚᱱ ᱯᱚᱥᱪᱤᱢ ᱯᱟᱦᱴᱟ ᱨᱮ ᱛᱟᱦᱮᱸ ᱠᱟᱱᱟ, ᱚᱱᱟᱛᱮ ᱱᱩᱭ ᱫᱚ ᱯᱚᱥᱪᱤᱢᱛᱚᱢᱚ ᱢᱚᱦᱟᱡᱚᱱ ᱯᱚᱫ, ᱩᱱᱤᱭᱟᱜ ᱧᱩᱛᱩᱢ ᱫᱚ ᱠᱟᱱᱟ ᱜᱟᱱᱫᱷᱟᱨ᱾ ᱟᱨ ᱫᱚᱠᱠᱷᱤᱱᱛᱚᱢᱚ ᱨᱮ ᱡᱟᱦᱟᱸᱭ ᱚᱵᱚᱥᱛᱷᱟᱱ ᱞᱮᱫᱟ, ᱫᱚᱠᱠᱷᱤᱱᱛᱚᱢᱚ ᱢᱚᱦᱟᱡᱚᱱ ᱯᱚᱫ ᱫᱚ ᱦᱩᱭᱩᱜ ᱠᱟᱱᱟᱭ ᱚᱥᱢᱚᱠ, ᱡᱟᱦᱟᱸ ᱫᱚ ᱱᱩᱭ ᱫᱚ ᱫᱚᱠᱠᱷᱤᱱ ᱵᱷᱟᱨᱚᱛ ᱨᱮᱭ ᱯᱟᱲᱟᱣ ᱞᱮᱱᱟ᱾ ᱟᱨ ᱯᱩᱨᱵᱚᱛᱚᱢᱚ ᱢᱚᱦᱟᱡᱚᱱ ᱯᱚᱫ ᱫᱚ ᱦᱩᱭᱩᱜ ᱠᱟᱱᱟ ᱚᱝᱜᱚ᱾ ᱴᱷᱤᱠ ᱜᱮᱭᱟ, ᱱᱚᱣᱟ ᱠᱚ ᱫᱤᱥᱟᱹ ᱫᱚᱦᱚ ᱠᱟᱜ ᱯᱮ᱾ ᱥᱳᱲᱚᱥ ᱢᱚᱦᱟᱡᱚᱱ ᱯᱚᱫ ᱨᱮᱫᱚ ᱱᱚᱣᱟ ᱠᱚᱜᱮ ᱤᱢᱯᱚᱨᱴᱮᱱᱴ, ᱛᱟᱨ ᱵᱟᱹᱲᱛᱤ ᱫᱚ ᱪᱮᱫ ᱜᱮ ᱵᱟᱲᱟᱭ ᱫᱚ ᱵᱟᱝ ᱞᱟᱜᱟᱜᱼᱟ ᱱᱚᱰᱮ ᱠᱷᱚᱱ ᱫᱚ᱾ ᱱᱚᱣᱟ WP, KP ᱥᱮ ᱢᱟᱫᱽᱫᱷᱚᱢᱤᱠ HS ᱡᱳᱜᱽᱜᱚᱛᱟ ᱨᱮᱱᱟᱜ ᱤᱭᱟᱹ ᱠᱚᱫᱚ, ᱠᱳᱣᱟᱞᱤᱯᱷᱤᱠᱮᱥᱚᱱ ᱨᱮᱱᱟᱜ ᱮᱠᱡᱟᱢ ᱠᱚᱨᱮ ᱫᱚ ᱱᱚᱣᱟ ᱠᱚ ᱵᱟᱲᱟᱭ ᱞᱮᱠᱷᱟᱱ ᱜᱮ ᱡᱚᱛᱷᱮᱥᱴᱚ᱾ ᱛᱟᱯᱚᱨᱮ ᱱᱚᱣᱟ ᱢᱚᱦᱟᱡᱚᱱ ᱯᱚᱫ ᱨᱮᱱᱟᱜ ᱨᱟᱡᱽᱫᱷᱟᱱᱤ ᱠᱚ, ᱥᱮ ᱵᱚᱨᱛᱚᱢᱟᱱ ᱚᱧᱪᱚᱞ, ᱢᱟᱱᱮ ᱢᱚᱦᱟᱡᱚᱱ ᱯᱚᱫ ᱨᱮᱱᱟᱜ ᱨᱟᱡᱽᱫᱷᱟᱱᱤ ᱜᱮ ᱵᱤᱥᱮᱥ ᱠᱚᱨᱮ ᱱᱚᱣᱟ ᱠᱚᱫᱚ ᱡᱚᱠᱷᱚᱱ WBCS HS ᱞᱮᱵᱮᱞ ᱠᱚᱨᱮᱱᱟᱜ ᱮᱠᱡᱟᱢ, ᱚᱸᱰᱮ ᱜᱮ ᱵᱤᱥᱮᱥ ᱠᱚᱨᱮ ᱞᱟᱜᱟᱜᱼᱟ᱾ ᱟᱨ WP, KP ᱞᱟᱹᱜᱤᱫ ᱫᱚ ᱱᱚᱣᱟ ᱠᱚᱜᱮ ᱡᱚᱛᱷᱮᱥᱴᱚ᱾ ᱛᱟᱣ ᱨᱮᱦᱚᱸ ᱚᱱᱟ ᱠᱚᱫᱚ ᱠᱳᱞ ᱫᱚᱧ ᱠᱳᱞ ᱠᱟᱜ ᱯᱮᱭᱟ, ᱱᱚᱜᱼᱚᱭ ᱪᱷᱚᱵᱤ ᱨᱮ ᱢᱮᱱᱟᱜᱼᱟ ᱦᱟᱸᱜ, ᱚᱱᱟ ᱫᱚᱯᱮ ᱧᱮᱞᱟ᱾ ᱡᱟᱦᱟᱸᱭᱟᱜ ᱫᱚᱨᱠᱟᱨ ᱠᱷᱟᱱ ᱫᱚ, ᱡᱟᱦᱟᱸ PDF ᱠᱚ ᱮᱢ ᱦᱩᱭᱩᱜ ᱠᱟᱱᱟ, ᱡᱚᱛᱚ ᱠᱷᱟᱛᱟ ᱨᱮ ᱨᱟᱠᱟᱵ ᱯᱮ ᱟᱨ ᱯᱟᱲᱦᱟᱜ ᱯᱮ᱾ ᱠᱷᱟᱛᱟ ᱨᱮᱯᱮ ᱨᱟᱠᱟᱵ ᱞᱮᱠᱷᱟᱱ ᱡᱚᱠᱷᱚᱱ ᱧᱮᱞ ᱧᱮᱞ ᱛᱮᱯᱮ ᱚᱞ ᱫᱟ ᱥᱮ, ᱛᱚᱠᱷᱚᱱ ᱢᱤᱫᱴᱮᱱ ᱟᱭ ᱠᱚᱱᱴᱟᱠᱴ ᱦᱚᱸ ᱦᱩᱭᱩᱜᱼᱟ᱾ ᱚᱱᱛᱚᱛᱚ ᱢᱤᱫᱴᱮᱱ ᱧᱮᱞ ᱧᱮᱞ ᱛᱮᱢ ᱚᱞ ᱞᱮᱠᱷᱟᱱ ᱟᱹᱰᱤᱴᱟ ᱜᱮ ᱫᱤᱥᱟᱹ ᱛᱟᱦᱮᱱᱟ᱾ ᱢᱤᱫ ᱫᱷᱟᱣ ᱮᱢ ᱯᱟᱲᱦᱟᱣ ᱠᱮᱫᱟ, ᱢᱤᱫ ᱫᱷᱟᱣ ᱥᱮ ᱵᱟᱨ ᱫᱷᱟᱣ ᱨᱤᱰᱤᱝ ᱯᱟᱲᱦᱟᱣ ᱠᱟᱛᱮ ᱟᱫᱚ ᱚᱞ ᱯᱮ, ᱢᱟᱱᱮ ᱠᱷᱟᱛᱟ ᱨᱮ ᱨᱟᱠᱟᱵ ᱩᱛᱟᱹᱨ ᱯᱮ᱾ ᱡᱚᱠᱷᱚᱱ ᱜᱮ ᱠᱷᱟᱛᱟ ᱨᱮᱯᱮ ᱨᱟᱠᱟᱵ ᱩᱛᱟᱹᱨ, ᱛᱚᱠᱷᱚᱱ ᱟᱹᱰᱤ ᱜᱮ ᱫᱤᱥᱟᱹ ᱛᱟᱦᱮᱱᱟ, ᱠᱟᱨᱚᱱ ᱢᱤᱫ ᱵᱟᱨ ᱫᱷᱟᱣ ᱮᱢ ᱯᱟᱲᱦᱟᱣ ᱠᱟᱫᱟ, ᱟᱵᱟᱨ ᱠᱷᱟᱛᱟ ᱨᱮᱢ ᱨᱟᱠᱟᱵ ᱠᱮᱫᱟ, ᱚᱱᱟ ᱫᱚ ᱦᱤᱲᱤᱧ ᱜᱮ ᱵᱟᱝ ᱦᱤᱲᱤᱧ ᱞᱟᱹᱜᱤᱫᱚᱜᱼᱟ᱾ ᱛᱟ ᱵᱚᱞᱮ ᱟᱫᱚ ᱡᱮ ᱮᱠᱟᱞᱛᱮ ᱵᱟᱯᱮ ᱯᱟᱲᱦᱟᱜᱼᱟ, ᱚᱱᱠᱟ ᱫᱚ ᱵᱟᱝ, ᱯᱟᱲᱦᱟᱣ ᱫᱚ ᱯᱟᱲᱦᱟᱣ ᱞᱟᱜᱟᱣ ᱯᱮ ᱜᱮ, ᱵᱟᱝᱠᱷᱟᱱ ᱦᱤᱲᱤᱧ ᱤᱫᱤᱭᱟᱯᱮ᱾ ᱴᱷᱤᱠ ᱜᱮᱭᱟ, ᱛᱤᱱᱟᱹᱜ ᱜᱟᱱ ᱯᱮ ᱚᱞ ᱠᱟᱫᱟ ᱚᱱᱟ ᱦᱚᱸ ᱧᱮᱞ ᱦᱩᱭᱩᱜᱼᱟ ᱦᱟᱸᱜ᱾ ᱟᱹᱰᱤ ᱫᱤᱱ ᱜᱮᱵᱚᱱ ᱠᱞᱟᱥ ᱠᱮᱫᱟ, PDF ᱠᱚᱦᱚᱸ ᱟᱭᱢᱟ ᱜᱟᱱ ᱜᱮ, ᱟᱫᱚ ᱚᱱᱟ ᱫᱚ ᱜᱨᱩᱯ ᱨᱮᱜᱮ ᱞᱟᱹᱭ ᱦᱩᱭᱩᱜᱼᱟ ᱦᱟᱸᱜ᱾ ᱟᱨ ᱡᱚᱛᱚ ᱦᱚᱲ ᱜᱮ ᱚᱞ ᱠᱟᱜ ᱯᱮ, ᱡᱟᱦᱟᱸᱭᱟᱜ ᱧᱩᱛᱩᱢ ᱜᱮ ᱮᱢ ᱦᱩᱭ ᱫᱟᱲᱮᱭᱟᱜᱼᱟ ᱜᱨᱩᱯ ᱨᱮ, ᱡᱮ ᱟᱢ ᱱᱚᱣᱟ ᱤᱛᱤᱦᱟᱥ ᱠᱞᱟᱥ ᱨᱮᱱᱟᱜ ᱱᱳᱴᱥ ᱠᱚ PDF ᱟᱠᱟᱨ ᱛᱮ ᱜᱨᱩᱯ ᱨᱮᱜᱮ ᱮᱢ ᱢᱮ, ᱜᱨᱩᱯ ᱨᱮᱜᱮ ᱮᱢ ᱢᱮ ᱥᱮ ᱟᱞᱮ ᱴᱷᱮᱱ ᱮᱢ ᱢᱮ, ᱚᱱᱟ ᱫᱚᱞᱮ ᱤᱭᱟᱹᱭᱟ ᱦᱟᱸᱜ᱾ ᱟᱨ ᱠᱷᱟᱛᱟ ᱪᱮᱠ ᱦᱩᱭᱩᱜᱼᱟ, ᱡᱟᱦᱟᱸ ᱴᱷᱮᱱ ᱡᱩᱫᱤ ᱵᱷᱩᱞ ᱵᱷᱟᱞ ᱚᱞ ᱢᱮᱱᱟᱜ ᱠᱷᱟᱱ᱾ ᱴᱷᱤᱠ ᱜᱮᱭᱟ᱾ ᱛᱟᱦᱞᱮ ᱥᱤᱠᱷ ᱩᱛᱛᱷᱟᱱ ᱥᱮ ᱱᱩᱠᱩ ᱥᱤᱠᱷ ᱜᱩᱨᱩ, ᱱᱩᱠᱩ ᱱᱤᱭᱮ ᱵᱚᱱ ᱯᱟᱲᱦᱟᱣ ᱞᱮᱜᱮ᱾ ᱴᱷᱤᱠ ᱜᱮᱭᱟ, ᱯᱨᱚᱛᱷᱚᱢ ᱥᱤᱠᱷ ᱜᱩᱨᱩ ᱛᱟᱦᱞᱮ ᱯᱚᱭᱮᱱᱴ ᱮᱢᱟᱜ ᱯᱮ, ᱜᱩᱨᱩ ᱱᱟᱱᱚᱠ᱾ ᱯᱨᱚᱛᱷᱚᱢ ᱥᱤᱠᱷ ᱜᱩᱨᱩ ᱫᱚ ᱜᱩᱨᱩ ᱱᱟᱱᱚᱠ, ᱡᱟᱦᱟᱸᱭ ᱫᱚ 1469 ᱥᱟᱞ ᱨᱮ ᱯᱟᱠᱤᱥᱛᱟᱱ ᱨᱮᱱᱟᱜ ᱛᱟᱞᱵᱚᱱᱫᱤ ᱟᱛᱳ ᱨᱮᱭ ᱡᱟᱱᱟᱢ ᱞᱮᱱᱟ᱾ ᱛᱚ 1469 সালে পাকিস্তানের তালবন্দি গ্রামে, পাকিস্তানের তালবন্দি গ্রামে জন্মগ্রহণ করেন। ᱚᱱᱟ ᱛᱟᱞᱵᱚᱱᱫᱤ ᱜᱨᱟᱢ ᱫᱚ ᱟᱵᱟᱨ ᱱᱟᱱᱠᱟᱱᱟ ᱜᱨᱟᱢ ᱦᱚᱸᱠᱚ ᱢᱮᱛᱟᱜ ᱠᱟᱱ ᱛᱟᱦᱮᱱᱟ᱾ ᱱᱩᱭ ᱡᱮᱦᱮᱛᱩ ᱯᱨᱚᱛᱷᱚᱢ ᱥᱤᱠᱷ ᱜᱩᱨᱩ ᱠᱟᱱᱟᱭ, ᱱᱩᱭ ᱜᱮ ᱥᱤᱠᱷ ᱫᱷᱚᱨᱢᱚ ᱫᱚᱭ ᱪᱟᱹᱞᱩ ᱞᱮᱫᱟ᱾ ᱱᱩᱭ ᱜᱮ ᱥᱤᱠᱷ ᱫᱷᱚᱨᱢᱚ ᱨᱮᱱ ᱯᱨᱚᱵᱚᱨᱛᱚᱠ᱾ ᱴᱷᱤᱠ ᱜᱮᱭᱟ, ᱛᱟᱦᱞᱮ ᱯᱨᱚᱛᱷᱚᱢ ᱥᱤᱠᱷ ᱜᱩᱨᱩ ᱥᱮ ᱥᱤᱠᱷ ᱫᱷᱚᱨᱢᱚ ᱨᱮᱱ ᱯᱨᱚᱵᱚᱨᱛᱚᱠ ᱫᱚ ᱚᱠᱚᱭ ᱛᱟᱦᱮᱸ ᱠᱟᱱᱟ ᱞᱟᱹᱭ ᱯᱮ? ᱥᱤᱠᱷ ᱫᱷᱚᱨᱢᱚ ᱨᱮᱱ ᱯᱨᱚᱵᱚᱨᱛᱚᱠ ᱫᱚᱭ ᱛᱟᱦᱮᱸ ᱠᱟᱱᱟ ᱜᱩᱨᱩ ᱱᱟᱱᱚᱠ᱾ ᱴᱷᱤᱠ ᱜᱮᱭᱟ, ᱟᱨ ᱜᱩᱨᱩ ᱱᱟᱱᱚᱠ ᱜᱮ ᱯᱨᱚᱛᱷᱚᱢ ᱥᱤᱠᱷ ᱜᱩᱨᱩᱭ ᱛᱟᱦᱮᱸ ᱠᱟᱱᱟ᱾ ᱴᱷᱤᱠ ᱜᱮᱭᱟ, ᱛᱟᱨᱯᱚᱨᱮ ᱯᱚᱭᱮᱱᱴ ᱚᱞ ᱯᱮ, ᱫᱤᱛᱤᱭᱚ ᱥᱤᱠᱷ ᱜᱩᱨᱩ᱾ ᱫᱤᱛᱤᱭᱚ ᱥᱤᱠᱷ ᱜᱩᱨᱩᱣᱟᱜ ᱧᱩᱛᱩᱢ ᱫᱚ ᱠᱟᱱᱟ ᱜᱩᱨᱩ ᱚᱝᱜᱚᱫ᱾ ᱫᱤᱛᱤᱭᱚ ᱥᱤᱠᱷ ᱜᱩᱨᱩᱣᱟᱜ ᱧᱩᱛᱩᱢ ᱫᱚ ᱜᱩᱨᱩ ᱚᱝᱜᱚᱫ᱾ ᱜᱩᱨᱩ ᱚᱝᱜᱚᱫ ᱫᱚ ᱜᱩᱨᱩᱢᱩᱠᱷᱤ ᱵᱚᱨᱱᱚᱢᱟᱞᱟᱨ ᱥᱨᱚᱥᱴᱟ, ᱜᱩᱨᱩᱢᱩᱠᱷᱤ ᱵᱚᱨᱱᱚᱢᱟᱞᱟᱭ ᱪᱟᱹᱞᱩ ᱞᱮᱫᱟ᱾ ᱜᱩᱨᱩ ᱚᱝᱜᱚᱫ ᱫᱚ ᱜᱩᱨᱩᱢᱩᱠᱷᱤ ᱵᱚᱨᱱᱚᱢᱟᱞᱟᱭ ᱪᱟᱹᱞᱩ ᱞᱮᱫᱟ᱾ ᱜᱚᱭ ᱨᱚᱥᱩ ᱦᱩᱭᱩᱜᱼᱟ, ᱦᱮᱸ, ᱜᱚᱭ ᱨᱚᱥᱩ, ᱨᱚᱭ ᱨᱚᱥᱩ᱾ ᱜᱩᱨᱩ ᱚᱝᱜᱚᱫ ᱫᱚ ᱜᱩᱨᱩᱢᱩᱠᱷᱤ ᱵᱚᱨᱱᱚᱢᱟᱞᱟᱭ ᱪᱟᱹᱞᱩ ᱞᱮᱫᱟ, ᱥᱮ ᱜᱩᱨᱩᱢᱩᱠᱷᱤ ᱵᱚᱨᱱᱚᱢᱟᱞᱟ ᱥᱨᱚᱥᱴᱟ ᱠᱚ ᱢᱮᱛᱟᱭ ᱠᱟᱱ ᱛᱟᱦᱮᱱᱟ᱾ ᱫᱤᱛᱤᱭᱚ ᱥᱤᱠᱷ ᱜᱩᱨᱩ, ᱡᱟᱦᱟᱸᱭᱟᱜ ᱧᱩᱛᱩᱢ ᱫᱚ ᱦᱩᱭᱩᱜ ᱠᱟᱱᱟ ᱜᱩᱨᱩ ᱚᱝᱜᱚᱫ᱾ ᱱᱚᱣᱟ ᱫᱚ ᱠᱷᱩᱵ ᱤᱢᱯᱚᱨᱴᱮᱱᱴ ᱜᱮᱭᱟ, ᱜᱩᱨᱩᱢᱩᱠᱷᱤ ᱵᱚᱨᱱᱚᱢᱟᱞᱟ ᱥᱨᱚᱥᱴᱟ ᱜᱩᱨᱩ ᱚᱝᱜᱚᱫ᱾ ᱥᱮ ᱦᱤᱡᱩᱜ ᱜᱩᱨᱩᱢᱩᱠᱷᱤ ᱵᱚᱨᱱᱚᱢᱟᱞᱟᱨ ᱯᱨᱚᱪᱚᱞᱚᱱ ᱠᱮ ᱠᱚᱨᱮᱱ? ᱩᱛᱛᱚᱨ ᱫᱚ ᱦᱩᱭᱩᱜᱼᱟ ᱜᱩᱨᱩ ᱚᱝᱜᱚᱫ᱾ ᱛᱨᱤᱛᱤᱭᱚ ᱥᱤᱠᱷ ᱜᱩᱨᱩ, ᱛᱨᱤᱛᱤᱭᱚ ᱥᱤᱠᱷ ᱜᱩᱨᱩᱣᱟᱜ ᱧᱩᱛᱩᱢ ᱫᱚ ᱦᱩᱭᱩᱜ ᱠᱟᱱ ᱛᱟᱭᱟ ᱚᱢᱚᱨ ᱫᱟᱥ᱾ ᱠᱚᱥᱪᱮᱱ ᱨᱮ ᱱᱚᱝᱠᱟ ᱦᱩᱭ ᱫᱟᱲᱮᱭᱟᱜᱼᱟ, ᱛᱨᱤᱛᱤᱭᱚ ᱥᱤᱠᱷ ᱜᱩᱨᱩ ᱫᱚ ᱚᱠᱚᱭᱮ ᱛᱟᱦᱮᱸ ᱠᱟᱱᱟ? ᱛᱨᱤᱛᱤᱭᱚ ᱥᱤᱠᱷ ᱜᱩᱨᱩᱣᱟᱜ ᱧᱩᱛᱩᱢ ᱫᱚ ᱪᱮᱫ? ᱛᱟᱦᱞᱮ ᱚᱢᱚᱨ ᱫᱟᱥ᱾ ᱦᱮᱸ, ᱱᱩᱭ ᱛᱨᱤᱛᱤᱭᱚ ᱥᱤᱠᱷ ᱜᱩᱨᱩ ᱚᱢᱚᱨ ᱫᱟᱥ ᱫᱚ ᱠᱷᱩᱵ ᱮᱠᱴᱟ ᱤᱭᱟᱹ ᱫᱚ ᱵᱟᱹᱱᱩᱜᱼᱟ, ᱤᱢᱯᱚᱨᱴᱮᱱᱥ ᱠᱚᱫᱚ ᱵᱟᱹᱱᱩᱜᱼᱟ᱾ ᱛᱟᱯᱚᱨᱮ ᱪᱚᱛᱩᱨᱛᱷᱚ ᱥᱤᱠᱷ ᱜᱩᱨᱩ, ᱪᱚᱛᱩᱨᱛᱷᱚ ᱥᱤᱠᱷ ᱜᱩᱨᱩ ᱫᱚ ᱦᱟᱱᱮ ᱵᱚᱱ ᱯᱟᱲᱦᱟᱣ ᱞᱮᱫᱟ ᱟᱠᱵᱚᱨᱟᱜ ᱥᱚᱢᱚᱭ ᱨᱮ, ᱱᱩᱭ ᱥᱚᱢᱵᱚᱱᱫᱷᱮ ᱫᱚ ᱱᱟᱥᱮ ᱵᱚᱱ ᱴᱟᱪ ᱞᱮᱫ ᱜᱮᱭᱟ᱾ ᱡᱮ ᱟᱠᱵᱚᱨ ᱨᱟᱢᱫᱟᱥ ᱠᱮ, ᱢᱟᱱᱮ ᱪᱚᱛᱩᱨᱛᱷᱚ ᱥᱤᱠᱷ ᱜᱩᱨᱩ, ᱟᱠᱵᱚᱨ ᱪᱚᱛᱩᱨᱛᱷᱚ ᱥᱤᱠᱷ ᱜᱩᱨᱩ ᱨᱟᱢᱫᱟᱥ ᱠᱮ ᱚᱢᱨᱤᱛᱥᱚᱨᱮ ᱥᱚᱨᱱᱚ ᱢᱚᱱᱫᱤᱨ ᱱᱤᱨᱢᱟᱱᱮᱨ ᱡᱚᱱᱱᱚ ᱡᱚᱢᱤ ᱫᱤᱭᱮᱪᱷᱤᱞᱮᱱ᱾ ᱟᱠᱵᱚᱨ ᱱᱩᱭ ᱨᱟᱢᱫᱟᱥ ᱫᱚ ᱚᱢᱨᱤᱛᱥᱚᱨ ᱨᱮ ᱥᱚᱱᱟ ᱨᱮᱱᱟᱜ ᱢᱚᱱᱫᱤᱨ ᱵᱮᱱᱟᱣ ᱞᱟᱹᱜᱤᱫ ᱛᱮ ᱡᱚᱢᱤᱭ ᱮᱢᱟᱫᱮ ᱛᱟᱦᱮᱱᱟ᱾ ᱴᱷᱤᱠ ᱜᱮᱭᱟ᱾ ᱟᱨ ᱨᱟᱢᱫᱟᱥ ᱫᱚ ᱚᱢᱨᱤᱛᱥᱚᱨ ᱥᱚᱦᱚᱨᱮᱨ ᱯᱨᱚᱛᱤᱥᱴᱷᱟᱛᱟ ᱠᱟᱱᱟᱭ᱾ ᱚᱢᱨᱤᱛᱥᱚᱨ ᱥᱚᱦᱚᱨ ᱫᱚ ᱚᱠᱚᱭᱮ ᱯᱨᱚᱛᱤᱥᱴᱷᱟᱛᱟ ᱞᱮᱫᱟ? ᱜᱩᱨᱩ ᱨᱟᱢᱫᱟᱥ᱾ ᱛᱟᱦᱞᱮ ᱜᱩᱨᱩ ᱨᱟᱢᱫᱟᱥ ᱫᱚ ᱚᱠᱚᱭ ᱥᱤᱠᱷ ᱜᱩᱨᱩᱭ ᱛᱟᱦᱮᱸ ᱠᱟᱱᱟ? ᱚᱠᱚᱭᱴᱟᱜ? ᱩᱱᱤ ᱫᱚ ᱪᱚᱛᱩᱨᱛᱷᱚ ᱥᱤᱠᱷ ᱜᱩᱨᱩ᱾ ᱴᱷᱤᱠ ᱜᱮᱭᱟ᱾ ᱟᱨ ᱛᱟᱯᱚᱨᱮ ᱯᱚᱧᱪᱚᱢ ᱥᱤᱠᱷ ᱜᱩᱨᱩ, ᱯᱚᱧᱪᱚᱢ ᱥᱤᱠᱷ ᱜᱩᱨᱩᱣᱟᱜ ᱧᱩᱛᱩᱢ ᱫᱚ ᱚᱨᱡᱩᱱ᱾ ᱱᱚᱣᱟ ᱦᱚᱸ ᱵᱚᱱ ᱟᱸᱡᱚᱢ ᱟᱠᱟᱫ ᱜᱮᱭᱟ ᱞᱟᱦᱟ ᱛᱮᱱᱟᱜ ᱠᱞᱟᱥ ᱨᱮ᱾ ᱡᱟᱦᱟᱝᱜᱤᱨ ᱚᱨᱡᱩᱱᱠᱮ ᱦᱚᱛᱛᱟ ᱠᱚᱨᱮᱪᱷᱤᱞᱮᱱ᱾ ᱡᱟᱦᱟᱝᱜᱤᱨ ᱚᱨᱡᱩᱱᱠᱮ ᱦᱚᱛᱛᱟ ᱠᱚᱨᱮᱱ ᱥᱮ ᱦᱚᱛᱛᱟ ᱠᱚᱨᱮᱪᱷᱤᱞᱮᱱ᱾ ᱴᱷᱤᱠ ᱜᱮᱭᱟ, ᱯᱚᱧᱪᱚᱢ ᱥᱤᱠᱷ ᱜᱩᱨᱩ ᱚᱨᱡᱩᱱᱠᱮ ᱦᱚᱛᱛᱟ ᱠᱚᱨᱮᱪᱷᱤᱞᱮᱱ᱾ ᱟᱨ ᱛᱟᱨ ᱥᱚᱢᱚᱭ, ᱚᱨᱡᱩᱱᱮᱨ ᱥᱚᱢᱚᱭ, ᱯᱚᱧᱪᱚᱢ ᱥᱤᱠᱷ ᱜᱩᱨᱩ ᱚᱨᱡᱩᱱᱮᱨ ᱥᱚᱢᱚᱭ ᱥᱚᱨᱱᱚ ᱢᱚᱱᱫᱤᱨᱮᱨ ᱠᱟᱡᱽ, ᱥᱚᱨᱱᱚ ᱢᱚᱱᱫᱤᱨᱮᱨ ᱠᱟᱡᱽ ᱥᱚᱢᱯᱩᱨᱱᱚ ᱦᱚᱭ᱾ ᱦᱟᱹᱱᱤ ᱫᱚ ᱢᱟᱱᱮ ᱜᱩᱨᱩ ᱨᱟᱢᱫᱟᱥ ᱡᱚᱠᱷᱚᱱᱮ ᱤᱭᱟᱹ ᱞᱮᱫᱟ, ᱢᱟᱱᱮ ᱟᱠᱵᱚᱨ ᱡᱚᱠᱷᱚᱱ ᱮᱢᱟᱫᱮ ᱛᱟᱦᱮᱱᱟᱭ, ᱥᱚᱨᱱᱚ ᱢᱚᱱᱫᱤᱨ ᱱᱤᱨᱢᱟᱱ ᱡᱩᱢᱤ ᱮᱢᱟᱫᱮ ᱛᱟᱦᱮᱱᱟ, ᱟᱨ ᱚᱱᱟ ᱵᱮᱱᱟᱣ ᱠᱮᱫᱟᱭ, ᱟᱨ ᱚᱱᱟ ᱵᱮᱱᱟᱣ ᱫᱚ ᱠᱚᱢᱯᱞᱤᱴ ᱞᱮᱱᱟ ᱱᱤᱭᱟᱹ ᱚᱨᱡᱩᱱᱟᱜ ᱥᱚᱢᱚᱭ ᱨᱮ᱾ ᱢᱟᱱᱮ ᱨᱟᱢᱫᱟᱥ ᱯᱚᱨᱮ ᱫᱚ ᱚᱨᱡᱩᱱᱮ ᱦᱮᱡ ᱞᱮᱱᱟ᱾ ᱦᱮᱸ, ᱛᱟᱯᱚᱨᱮ ᱥᱚᱥᱴᱷᱚ ᱥᱤᱠᱷ ᱜᱩᱨᱩ᱾ ᱥᱚᱥᱴᱷᱚ ᱥᱤᱠᱷ ᱜᱩᱨᱩᱣᱟᱜ ᱧᱩᱛᱩᱢ ᱫᱚ ᱦᱩᱭᱩᱜ ᱠᱟᱱᱟ ᱜᱩᱨᱩ ᱦᱚᱨᱜᱳᱵᱤᱱᱫ᱾ ᱜᱩᱨᱩ ᱦᱚᱨᱜᱳᱵᱤᱱᱫ᱾ ᱜᱩᱨᱩ ᱦᱚᱨᱜᱳᱵᱤᱱᱫ ᱫᱚ ᱚᱠᱟᱞ ᱛᱚᱠᱷᱚᱛ ᱮᱨ ᱯᱨᱚᱛᱤᱥᱴᱷᱟᱛᱟ᱾ ᱢᱤᱫᱴᱮᱱ ᱩᱱᱠᱩᱣᱟᱜ ᱪᱮᱫ ᱢᱤᱫᱴᱮᱱ ᱤᱭᱟᱹ ᱛᱟᱦᱮᱸ ᱠᱟᱱᱟ, ᱥᱚᱝᱜᱚᱴᱷᱚᱱ ᱞᱮᱠᱟ, ᱚᱠᱟᱞ ᱛᱚᱠᱷᱚᱛ ᱠᱚ ᱢᱮᱛᱟᱜ ᱠᱟᱱ ᱛᱟᱦᱮᱱᱟ, ᱚᱱᱟ ᱨᱮᱱ ᱯᱨᱚᱛᱤᱥᱴᱷᱟᱛᱟ ᱠᱟᱱᱟᱭ᱾ ᱚᱱᱟ ᱫᱚ ᱠᱷᱩᱵ ᱫᱚ ᱵᱮᱥᱤ ᱫᱚ ᱵᱟᱝ ᱤᱢᱯᱚᱨᱴᱮᱱᱴᱟ, ᱛᱟᱨᱦᱚᱸ ᱮᱢ ᱦᱩᱭ ᱟᱠᱟᱱᱟ᱾ ᱟᱨ ᱱᱩᱭ ᱫᱚᱠᱚ ᱢᱮᱛᱟᱭ ᱠᱟᱱ ᱛᱟᱦᱮᱱᱟ ᱥᱟᱪᱪᱟ ᱵᱟᱫᱥᱟᱦᱚ, ᱥᱟᱪᱪᱟ ᱵᱟᱫᱥᱟᱦᱚ ᱩᱯᱟᱫᱷᱤ ᱱᱮᱱ᱾ ᱟᱨ ᱞᱳᱦᱚᱜᱚᱲ ᱫᱩᱨᱜᱚ, ᱞᱳᱦᱚᱜᱚᱲ ᱫᱩᱨᱜᱚ ᱠᱚᱨᱛᱟᱨᱯᱩᱨᱮᱨ ᱥᱟᱢᱚᱨᱤᱠ ᱠᱮᱱᱫᱨᱚ ᱛᱚᱭᱨᱤ ᱠᱚᱨᱮᱱ᱾ ᱞᱳᱦᱚᱜᱚᱲ ᱫᱩᱨᱜᱚ ᱠᱚᱨᱛᱟᱨᱯᱩᱨᱮᱨ ᱥᱟᱢᱚᱨᱤᱠ ᱠᱮᱱᱫᱨᱚᱭ ᱵᱮᱱᱟᱣ ᱞᱮᱫᱟ ᱥᱚᱥᱴᱷᱚ ᱥᱤᱠᱷ ᱜᱩᱨᱩ, ᱜᱩᱨᱩ ᱦᱚᱨᱜᱳᱵᱤᱱᱫ᱾ ᱛᱟᱯᱚᱨᱮ ᱵᱚᱱ ᱧᱮᱞᱟ ᱥᱚᱯᱛᱚᱢ ᱥᱤᱠᱷ ᱜᱩᱨᱩ᱾ ᱥᱚᱯᱛᱚᱢ ᱥᱤᱠᱷ ᱜᱩᱨᱩ, ᱥᱚᱯᱛᱚᱢ ᱥᱤᱠᱷ ᱜᱩᱨᱩᱣᱟᱜ ᱧᱩᱛᱩᱢ ᱫᱚ ᱦᱩᱭᱩᱜ ᱠᱟᱱᱟ ᱜᱩᱨᱩ ᱦᱚᱨᱚᱨᱟᱭ᱾ ᱟᱸᱡᱚᱢ ᱧᱟᱢ ᱮᱫᱟ ᱯᱮ ᱛᱚ? ᱦᱮᱸ ᱜᱚᱢᱠᱮ᱾ ᱦᱮᱸ, ᱥᱚᱯᱛᱚᱢ ᱥᱤᱠᱷ ᱜᱩᱨᱩ ᱫᱚ ᱛᱟᱦᱮᱸ ᱠᱟᱱᱟ ᱜᱩᱨᱩ ᱦᱚᱨᱚᱨᱟᱭ᱾ ᱱᱩᱭ ᱦᱚᱨᱚᱨᱟᱭ ᱥᱟᱦᱡᱟᱦᱟᱱᱮᱨ ᱯᱩᱛᱨᱚᱫᱮᱨ ᱢᱚᱫᱽᱫᱷᱮ ᱵᱤᱨᱳᱫᱷ ᱫᱮᱠᱷᱟ ᱫᱤᱞᱮ ᱫᱟᱨᱟᱨ ᱯᱚᱠᱠᱷᱚ ᱱᱮᱱ ᱮᱵᱚᱝ ᱮᱭ ᱚᱯᱚᱨᱟᱫᱷᱮ ᱳᱨᱚᱝᱜᱚᱡᱮᱵᱮᱨ ᱥᱚᱝᱜᱮ ᱵᱤᱨᱳᱫᱷ ᱜᱷᱚᱴᱮ᱾ ᱱᱚᱣᱟ ᱫᱚ ᱠᱷᱩᱵ ᱫᱚ ᱵᱟᱝ ᱤᱢᱯᱚᱨᱴᱮᱱᱴᱟ, ᱵᱟᱲᱟᱭ ᱫᱚᱦᱚ ᱠᱟᱜ᱾ ᱡᱟᱦᱟᱸ ᱫᱚ ᱤᱢᱯᱚᱨᱴᱮᱱᱴ ᱜᱮᱭᱟ ᱚᱱᱟ ᱫᱚᱧ ᱞᱟᱹᱭ ᱟᱯᱮᱭᱟ᱾ ᱛᱟᱯᱚᱨᱮ ᱚᱥᱴᱚᱢ ᱥᱤᱠᱷ ᱜᱩᱨᱩ, ᱚᱥᱴᱚᱢ ᱥᱤᱠᱷ ᱜᱩᱨᱩᱣᱟᱜ ᱧᱩᱛᱩᱢ ᱫᱚ ᱦᱚᱨᱚᱠᱤᱥᱮᱱ, ᱜᱩᱨᱩ ᱦᱚᱨᱚᱠᱤᱥᱮᱱ᱾ ᱛᱟᱯᱚᱨᱮ ᱱᱚᱵᱚᱢ ᱥᱤᱠᱷ ᱜᱩᱨᱩ, ᱱᱚᱵᱚᱢ ᱥᱤᱠᱷ ᱜᱩᱨᱩᱣᱟᱜ ᱧᱩᱛᱩᱢ ᱫᱚ ᱦᱩᱭᱩᱜ ᱠᱟᱱᱟ ᱜᱩᱨᱩ ᱛᱮᱜᱽ ᱵᱟᱦᱟᱫᱩᱨ᱾ ᱜᱩᱨᱩ ᱛᱮᱜᱽ ᱵᱟᱦᱟᱫᱩᱨ᱾ ᱱᱚᱣᱟ ᱦᱚᱸᱵᱚᱱ ᱟᱸᱡᱚᱢ ᱟᱠᱟᱫ ᱜᱮᱭᱟ, ᱛᱮᱜᱽ ᱵᱟᱦᱟᱫᱩᱨ ᱧᱩᱛᱩᱢ ᱥᱟᱶᱛᱮ ᱟᱵᱚ ᱫᱚ ᱯᱚᱨᱤᱪᱚᱭ ᱫᱚ ᱢᱮᱱᱟᱜ ᱵᱚᱱ ᱜᱮᱭᱟ᱾ ᱠᱟᱨᱚᱱ ঔরঙ্গজেব গুরু তেগ বাহাদুরকে হত্যা করেছিলেন। ঔরঙ্গজেব তেগ বাহাদুরকে হত্যা করেছিলেন। ᱴᱷᱤᱠ ᱜᱮᱭᱟ, ᱛᱟᱨᱯᱚᱨᱮ ᱫᱚᱥᱚᱢ ᱥᱤᱠᱷ ᱜᱩᱨᱩ᱾ ᱫᱚᱥᱚᱢ ᱥᱤᱠᱷ ᱜᱩᱨᱩ ᱫᱚᱭ ᱛᱟᱦᱮᱸ ᱠᱟᱱᱟ ᱜᱩᱨᱩ ᱜᱳᱵᱤᱱᱫ ᱥᱤᱝ᱾ ᱫᱤᱥᱟᱹ ᱛᱟᱦᱮᱱᱟ, ᱜᱩᱨᱩ ᱜᱳᱵᱤᱱᱫ ᱥᱤᱝ ᱫᱚᱥᱚᱢ ᱥᱤᱠᱷ ᱜᱩᱨᱩ᱾ গোবিন্দ সিং, ইনি হলেন শিখদের শেষ গুরু। খালসা নামে এক সামরিক বাহিনী গড়ে তোলেন। ᱠᱷᱟᱞᱥᱟ ᱧᱩᱛᱩᱢ ᱛᱮ ᱢᱤᱫᱴᱮᱱ ᱵᱟᱦᱤᱱᱤᱭ ᱵᱮᱱᱟᱣ ᱞᱮᱫᱟ᱾ ᱠᱷᱟᱞᱥᱟ ᱯᱨᱚᱛᱷᱟ ᱱᱚᱝᱠᱟ ᱢᱤᱫᱴᱮᱱ, খালসা নামে এক সামরিক বাহিনী গড়ে তোলেন, ᱠᱷᱟᱞᱥᱟ ᱧᱩᱛᱩᱢ ᱛᱮ᱾ ᱛᱟᱦᱞᱮ ᱠᱷᱟᱞᱥᱟ ᱥᱚᱵᱫᱮᱨ ᱚᱨᱛᱷᱚ ᱫᱚ ᱪᱮᱫ? ᱠᱷᱟᱞᱥᱟ ᱥᱚᱵᱫᱮᱨ ᱚᱨᱛᱷᱚ ᱫᱚ ᱦᱩᱭᱩᱜ ᱠᱟᱱᱟ ᱯᱚᱵᱤᱛᱨᱚ᱾ ᱟᱵᱟᱨ তিনি পঞ্চক-এর প্রবর্তন করেন, ᱱᱚᱣᱟ ᱦᱚᱸ ᱯᱚᱨᱤᱠᱠᱷᱟ ᱨᱮ ᱦᱮᱡ ᱞᱮᱱᱟ ᱯᱨᱤᱵᱷᱤᱭᱟᱥ ᱤᱭᱟᱨ, ᱥᱚᱢᱵᱷᱚᱵᱚᱛᱚ ᱠᱳᱞᱠᱟᱛᱟ ᱯᱩᱞᱤᱥ ᱨᱮ᱾ তিনি পঞ্চক-এর প্রবর্তন করেন। ᱛᱟᱦᱞᱮ ᱡᱩᱫᱤ ᱦᱤᱡᱩᱜᱼᱟ, পঞ্চক কে প্রবর্তন করেন? শিখদের কোন গুরু, শিখদের কোন গুরু পঞ্চক-এর প্রবর্তন করেন? ᱛᱚ ᱩᱛᱛᱚᱨ ᱫᱚ ᱦᱩᱭᱩᱜ ᱪᱮ ᱜᱩᱨᱩ ᱦᱚᱨᱜᱳᱵᱤᱱᱫ, ᱵᱟᱝ, ᱜᱩᱨᱩ ᱦᱚᱨᱜᱳᱵᱤᱱᱫ ᱫᱚ ᱵᱟᱝ, ᱥᱚᱨᱤ, ᱜᱩᱨᱩ ᱜᱳᱵᱤᱱᱫ ᱥᱤᱝ᱾ ᱛᱟᱦᱞᱮ ᱯᱚᱧᱪᱚᱠ কে প্রবর্তন করেন? ᱜᱩᱨᱩ ᱜᱳᱵᱤᱱᱫ ᱥᱤᱝ᱾ ᱟᱨ ᱱᱚᱣᱟ ᱯᱚᱧᱪᱚᱠ ᱫᱚ ᱪᱮᱫ ᱪᱮᱫ ᱛᱟᱦᱞᱮ ᱵᱚᱱ ᱵᱟᱲᱟᱭ ᱞᱮᱜᱮ᱾ ᱯᱚᱧᱪᱚᱠ ᱫᱚ ᱛᱟᱦᱮᱸ ᱠᱟᱱᱟ ᱠᱮᱥ, ᱡᱟᱦᱟᱸ ᱫᱚ ᱞᱚᱢᱵᱟ ᱪᱩᱞ᱾ ᱛᱟᱨᱯᱚᱨᱮ ᱠᱚᱝᱠᱚᱛᱤ, ᱠᱚᱝᱠᱚᱛᱤ ᱫᱚᱠᱚ ᱢᱮᱛᱟᱜ ᱠᱟᱱ ᱛᱟᱦᱮᱱᱟ ᱪᱤᱨᱩᱱᱤ᱾ ᱟᱨ ᱠᱨᱤᱯᱟᱱ, ᱠᱨᱤᱯᱟᱱ ᱫᱚ ᱦᱩᱭᱩᱜ ᱠᱟᱱᱟ ᱛᱚᱨᱚᱵᱟᱨᱤ᱾ ᱟᱨ ᱠᱚᱪᱪᱷᱚ, ᱠᱚᱪᱪᱷᱚ ᱫᱚ ᱦᱩᱭᱩᱜ ᱠᱟᱱᱟ ᱠᱷᱟᱴᱚ ᱯᱟᱭᱡᱟᱢᱟ᱾ ᱟᱨ 5 ᱱᱚᱢᱵᱚᱨ ᱠᱚᱲ, ᱠᱚᱲ ᱢᱟᱱᱮ ᱞᱳᱦᱟᱨ ᱵᱟᱞᱟ᱾ ᱱᱚᱣᱟ ᱠᱮᱥ, ᱠᱚᱝᱠᱚᱛᱤ, ᱠᱨᱤᱯᱟᱱ, ᱠᱚᱪᱪᱷᱚ ᱟᱨ ᱠᱚᱲ, ᱱᱚᱣᱟ ᱫᱚ ᱚᱱᱟ ᱦᱚᱛᱮᱡ ᱛᱮ ᱯᱚᱧᱪᱚᱠᱚ, ᱡᱚᱛᱚ ᱨᱮᱜᱮ ᱯᱩᱭᱞᱩ ᱨᱮ ᱠᱚ ᱢᱮᱱᱟᱜᱼᱟ, ᱚᱱᱟ ᱦᱚᱛᱮᱡ ᱛᱮ ᱯᱚᱧᱪᱚᱠᱚ᱾ ᱟᱨ ᱱᱩᱭ ᱫᱚᱥᱚᱢ ᱥᱤᱠᱷ ᱜᱩᱨᱩ, ᱜᱩᱨᱩ ᱜᱳᱵᱤᱱᱫ ᱥᱤᱝ ᱫᱚ শিখদেরকে সামরিক জাতিতে পরিণত করেছিলেন। তিনি শিখদেরকে সামরিক জাতিতে পরিণত করেছিলেন। ᱟᱨ ᱵᱳᱭᱥᱟᱠᱷᱤ ᱩᱛᱥᱚᱵᱮᱨ ᱯᱨᱚᱵᱚᱨᱛᱚᱠ᱾ ᱛᱟᱦᱞᱮ ᱵᱳᱭᱥᱟᱠᱷᱤ ᱩᱛᱥᱚᱵᱮᱨ ᱯᱨᱚᱵᱚᱨᱛᱚᱠ ᱫᱚᱭ ᱛᱟᱦᱮᱸ ᱠᱟᱱᱟ ᱫᱚᱥᱚᱢ ᱥᱤᱠᱷ ᱜᱩᱨᱩ᱾ ᱫᱚᱥᱚᱢ ᱥᱤᱠᱷ ᱜᱩᱨᱩ ᱧᱩᱛᱩᱢ ᱫᱚ ᱪᱮᱫ ᱛᱟᱦᱮᱸ ᱠᱟᱱᱟ? ᱜᱩᱨᱩ ᱜᱳᱵᱤᱱᱫ ᱥᱤᱝ᱾ ᱜᱩᱨᱩ ᱜᱳᱵᱤᱱᱫ ᱥᱤᱝ᱾ ᱴᱷᱤᱠ ᱜᱮᱭᱟ᱾ ᱛᱟᱦᱞᱮ ᱫᱤᱥᱟᱹ ᱛᱟᱦᱮᱱᱟ ᱛᱚ ᱱᱚᱣᱟ ᱠᱚ? ᱛᱟᱦᱞᱮ ᱛᱮᱦᱮᱧᱟᱜ ᱠᱚᱥᱪᱮᱱ ᱡᱟᱦᱟᱸ ᱫᱚᱵᱚᱱ ᱯᱟᱲᱦᱟᱣ ᱠᱮᱫᱟ, ᱱᱟᱥᱮᱭᱟᱜ ᱯᱨᱮᱠᱴᱤᱥ ᱞᱮᱠᱟ ᱵᱚᱱ ᱯᱨᱮᱠᱴᱤᱥ ᱞᱮᱜᱮ, ᱡᱮ ᱛᱤᱱᱟᱹᱜ ᱴᱟ ᱫᱤᱥᱟᱹ ᱛᱟᱦᱮᱱ ᱠᱟᱱᱟ᱾ ᱦᱮᱸ, ᱛᱟᱦᱞᱮ ᱛᱮᱦᱮᱧᱟᱜ ᱠᱚᱥᱪᱮᱱ ᱨᱮᱱᱟᱜ ᱯᱳᱭᱞᱳ ᱠᱚᱥᱪᱮᱱ ᱫᱚ ᱢᱮᱱᱟᱜᱼᱟ, ভারতীয় সঙ্গীতের উৎস নিম্নলিখিত কোন বেদ? সামবেদ। ভারতীয় সঙ্গীতের উৎস নিম্নলিখিত কোন বেদ? সামবেদ। ᱩᱛᱛᱚᱨ ᱫᱚ ᱥᱟᱢᱵᱮᱫ᱾ ᱥᱟᱢᱵᱮᱫ᱾ ᱩᱛᱛᱚᱨ ᱫᱚ ᱦᱩᱭᱩᱜᱼᱟ ᱥᱟᱢᱵᱮᱫ, ᱚᱯᱥᱮᱱ ᱵᱤ᱾ ᱚᱯᱥᱮᱱ ᱵᱤ᱾ পুরাণের, 2 নম্বর কোশ্চেন, পুরাণের মোট সংখ্যা, ᱯᱩᱨᱟᱱᱮᱨ ᱢᱳᱴ ᱥᱚᱝᱠᱷᱟ ᱫᱚ ᱛᱤᱱᱟᱹᱜ? 18ᱴᱤ᱾ 18ᱴᱤ᱾ ᱦᱮᱸ, 18ᱴᱤ᱾ ᱯᱩᱨᱟᱱᱮᱨ ᱢᱳᱴ ᱥᱚᱝᱠᱷᱟ ᱫᱚ ᱦᱩᱭᱩᱜ ᱠᱟᱱᱟ 18ᱴᱤ᱾ ᱛᱚ ᱡᱚᱛᱚ ᱠᱷᱚᱱ ᱢᱟᱨᱮᱱᱟᱜ ᱯᱩᱨᱟᱱ ᱨᱮᱱᱟᱜ ᱧᱩᱛᱩᱢ ᱫᱚ ᱪᱮᱫ, ᱞᱟᱹᱭ ᱯᱮᱥᱮ? ᱢᱚᱛᱥᱚ ᱯᱩᱨᱟᱱ᱾ ᱢᱚᱛᱥᱚ᱾ ᱢᱚᱛᱥᱚ ᱯᱩᱨᱟᱱ᱾ ᱴᱷᱤᱠ᱾ ᱛᱟᱨᱯᱚᱨᱮ 3 ᱱᱚᱢᱵᱚᱨ ᱨᱮᱱᱟᱜ ᱠᱚᱥᱪᱮᱱ, ঋগ্বেদের গায়ত্রী মন্ত্র, ঋগ্বেদের গায়ত্রী মন্ত্র কার উদ্দেশ্যে রচিত হয়েছিল? ᱚᱯᱥᱮᱱ ᱥᱤ, ᱥᱟᱵᱤᱛᱨᱤ᱾ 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 ᱦᱮᱸ, ঋগ্বেদের গায়ত্রী মন্ত্র ᱫᱚ ᱦᱩᱭᱩᱜ ᱠᱟᱱᱟ ᱥᱟᱵᱤᱛᱨᱤᱨ ᱩᱫᱽᱫᱮᱥᱥᱮ᱾ 3 ᱱᱚᱢᱵᱚᱨ ᱨᱮᱱᱟᱜ ᱩᱛᱛᱚᱨ ᱫᱚ ᱦᱩᱭᱩᱜ ᱠᱟᱱᱟ ᱚᱯᱥᱮᱱ ᱥᱤ᱾ ᱴᱷᱤᱠ ᱜᱮᱭᱟ, ᱱᱚᱣᱟ ᱛᱚ ᱵᱷᱟᱞᱮ ᱜᱮᱯᱮ ᱫᱤᱥᱟᱹ ᱫᱚᱦᱚ ᱟᱠᱟᱫᱟ᱾ ᱛᱟᱨᱯᱚᱨᱮ 4 ᱱᱚᱢᱵᱚᱨ ᱨᱮᱱᱟᱜ ᱠᱚᱥᱪᱮᱱ ᱫᱚ ᱦᱩᱭᱩᱜ ᱠᱟᱱᱟ, ᱱᱚᱣᱟ ᱫᱚ ᱥᱚᱵᱷᱟ ᱳ ᱥᱚᱢᱤᱛᱤ ᱦᱩᱭᱩᱜᱼᱟ, ᱦᱮᱸ, ᱯᱨᱚᱵᱷᱟ ᱫᱚ ᱵᱟᱝ᱾ ᱥᱚᱵᱷᱟ ᱦᱩᱭᱩᱜᱼᱟ, ᱦᱮᱸ, ᱫᱚᱱᱛᱚ ᱥᱚ ᱵᱷᱚᱭ ᱟᱠᱟᱨ᱾ সভা ও সমিতি দুটি গণতান্ত্রিক প্রতিষ্ঠান ছিল। সভা ও সমিতি দুটি গণতান্ত্রিক প্রতিষ্ঠান ছিল। ᱚᱯᱥᱮᱱ A ᱫᱚ ᱦᱩᱭᱩᱜ ᱠᱟᱱᱟ ᱫᱨᱟᱵᱤᱲ᱾ ঋগ্বেদের ᱟᱨᱡᱚদের᱾ ᱦᱮᱸ᱾ ᱚᱯᱥᱮᱱ B ᱜᱚᱢᱠᱮ᱾ ᱦᱮᱸ, ᱱᱚᱣᱟ ᱨᱮᱱᱟᱜ ᱩᱛᱛᱚᱨ ᱫᱚ ᱦᱩᱭᱩᱜ ᱠᱟᱱᱟ ᱚᱯᱥᱮᱱ B, ঋগ্বেদের আর্যদের᱾ ᱴᱷᱤᱠ ᱜᱮᱭᱟ᱾ ᱛᱟᱨᱯᱚᱨᱮ 5 ᱱᱚᱢᱵᱚᱨ ᱨᱮᱱᱟᱜ ᱠᱚᱥᱪᱮᱱ, গুরুমুখী বর্ণমালার প্রবর্তন কে করেছিলেন? ᱜᱩᱨᱩ ᱚᱝᱜᱚᱫ᱾ ᱜᱩᱨᱩᱢᱩᱠᱷᱤ ᱵᱚᱨᱱᱚ ᱜᱩᱨᱩ ᱚᱝᱜᱚᱫ᱾ ᱜᱩᱨᱩ ᱚᱝᱜᱚᱫ, ᱚᱯᱥᱮᱱ C᱾ ᱡᱚᱛᱚ ᱦᱚᱲ ᱜᱮ ᱞᱟᱹᱭ ᱛᱟᱵᱚᱱ ᱯᱮ᱾ ᱜᱩᱨᱩ ᱚᱝᱜᱚᱫ᱾ ᱛᱟᱨᱯᱚᱨ 6 ᱱᱚᱢᱵᱚᱨ ᱨᱮᱱᱟᱜ ᱠᱚᱥᱪᱮᱱ, কে খালসা প্রথা প্রবর্তন করেন? ᱜᱩᱨᱩ ᱜᱳᱵᱤᱱᱫᱚ ᱥᱤᱝ᱾ ᱜᱩᱨᱩ ᱜᱳᱵᱤᱱᱫᱚ ᱥᱤᱝ᱾ ᱜᱩᱨᱩ ᱜᱳᱵᱤᱱᱫᱚ ᱥᱤᱝᱦᱚ, ᱚᱯᱥᱮᱱ C᱾ নিম্নের কোনটি দক্ষিণ ভারতের একমাত্র মহাজনপদ ছিল? ᱚᱥᱢᱚᱠ ᱜᱚᱢᱠᱮ᱾ ᱱᱚᱣᱟ ᱨᱮᱱᱟᱜ ᱩᱛᱛᱚᱨ ᱫᱚ ᱦᱩᱭᱩᱜᱼᱟ ᱚᱯᱥᱮᱱ C᱾ ᱴᱷᱤᱠ ᱜᱮᱭᱟ᱾ ᱛᱟᱦᱞᱮ ᱩᱛᱛᱚᱨ ᱛᱚᱢᱚ ᱫᱚ ᱚᱠᱟᱴᱟᱜ ᱦᱩᱭᱩᱜᱼᱟ, ᱞᱟᱹᱭ ᱯᱮᱥᱮ? ᱠᱚᱢᱵᱳᱡᱽ᱾ ᱩᱛᱛᱚᱨ ᱛᱚᱢᱚ ᱫᱚ ᱠᱚᱢᱵᱳᱡᱽ᱾ ᱟᱨ ᱯᱚᱥᱪᱤᱢ ᱛᱚᱢᱚ ᱫᱚ? ᱜᱟᱱᱫᱷᱟᱨ᱾ ᱜᱟᱱᱫᱷᱟᱨ᱾ ᱯᱚᱥᱪᱤᱢ ᱛᱚᱢᱚ ᱫᱚ ᱜᱟᱱᱫᱷᱟᱨ᱾ ᱜᱟᱱᱫᱷᱟᱨ᱾ ᱯᱚᱥᱪᱤᱢ᱾ ᱟᱨ ᱯᱩᱨᱵᱚ ᱛᱚᱢᱚ? ᱚᱝᱜᱚ᱾ ᱯᱩᱨᱵᱚ ᱛᱚᱢᱚ ᱫᱚ ᱚᱝᱜᱚ᱾ ᱚᱝᱜᱚ᱾ ᱛᱟᱯᱚᱨᱮ 8 ᱨᱮᱱᱟᱜ ᱠᱚᱥᱪᱮᱱ, ষোড়শ মহাজনপদের 16টি রাজ্যের মধ্যে প্রজাতন্ত্র প্রতিষ্ঠিত ছিল। ষোড়শ মহাজনপদের 16টি রাজ্যের মধ্যে প্রজাতন্ত্র প্রতিষ্ঠিত ছিল। ᱚᱠᱟᱴᱟᱜ ᱦᱩᱭᱩᱜᱼᱟ? ᱵᱨᱤᱡᱤ ও ᱢᱚᱞᱞᱚ᱾ ᱵᱨᱤᱡᱤ ও ᱢᱚᱞᱞᱚ᱾ ᱦᱮᱸ, ᱟᱨᱦᱚᱸ ᱞᱟᱹᱭ ᱯᱮ, ᱡᱟᱦᱟᱸᱭ ᱠᱚ ᱵᱟᱯᱮ ᱞᱟᱹᱭ ᱠᱟᱫᱟ᱾ 8 ᱱᱚᱢᱵᱚᱨ ᱫᱚ ᱦᱩᱭᱩᱜᱼᱟ ᱵᱨᱤᱡᱤ ও ᱢᱚᱞᱞᱚ, ᱚᱯᱥᱮᱱ ᱵᱤ᱾ ᱛᱟᱯᱚᱨᱮ 9 ᱱᱚᱢᱵᱚᱨ ᱨᱮᱱᱟᱜ ᱠᱚᱥᱪᱮᱱ ᱞᱟᱹᱭ ᱛᱟᱵᱚᱱ ᱯᱮ, ষোড়শ মহাজনপদের উল্লেখ কোথায় পাওয়া যায়? অঙ্গুত্তর নিকায়। অপশন এ, অঙ্গুত্তর। ষোড়শ মহাজনপদের উল্লেখ কোথায় পাওয়া যায়? অপশন এ, অঙ্গুত্তর নিকায়। অঙ্গুত্তর নিকায়, ᱚᱯᱥᱮᱱ ᱮ᱾ ᱛᱟᱯᱚᱨᱮ 10 ᱱᱚᱢᱵᱚᱨ ᱨᱮᱱᱟᱜ ᱠᱚᱥᱪᱮᱱ, ঋগ্বেদে সবচেয়ে বেশি আলোচিত হয়েছে কোন নদীর নাম? ᱥᱚᱨᱚᱥᱚᱛᱤ᱾ ᱥᱚᱨᱚᱥᱚᱛᱤ᱾ ᱥᱚᱨᱚᱥᱚᱛᱤ ᱱᱚᱫᱤ᱾ ᱱᱚᱣᱟ ᱫᱚ ᱡᱚᱛᱚ ᱠᱷᱚᱱ ᱵᱮᱥᱤ ᱟᱞᱳᱪᱚᱱᱟ ᱟᱠᱟᱱᱟ, ᱦᱮᱸ᱾ ᱚᱱᱟ ᱨᱤᱜᱽᱵᱮᱫ ᱨᱮ ᱵᱮᱥᱤ ᱟᱞᱳᱪᱤᱛᱚ, ᱢᱟᱱᱮ ᱵᱮᱥᱤ ᱟᱞᱳᱪᱚᱱᱟ ᱟᱠᱟᱱᱟ ᱚᱱᱟ ᱨᱮ, ᱨᱤᱜᱽᱵᱮᱫ ᱨᱮ ᱥᱚᱨᱚᱥᱚᱛᱤ ᱱᱚᱫᱤ ᱱᱟᱢ᱾ ᱥᱤᱱᱫᱷᱩ ᱱᱚᱫᱤ ᱦᱚᱸ ᱟᱞᱳᱪᱚᱱᱟ ᱫᱚ ᱢᱮᱱᱟᱜᱼᱟ, ᱟᱞᱳᱪᱚᱱᱟ ᱦᱩᱭ ᱟᱠᱟᱱᱟ, ᱢᱮᱱᱠᱷᱟᱱ ᱱᱚᱣᱟ ᱫᱚ ᱵᱮᱥᱤ, ᱴᱷᱤᱠ ᱜᱮᱭᱟ᱾ ᱛᱟᱦᱞᱮ 10 ᱨᱮᱱᱟᱜ ᱩᱛᱛᱚᱨ ᱫᱚ ᱦᱩᱭᱩᱜ ᱠᱟᱱᱟ ᱚᱯᱥᱮᱱ ᱰᱤ᱾ ᱴᱷᱤᱠ ᱜᱮᱭᱟ, ᱛᱟᱦᱞᱮ ᱛᱮᱦᱮᱧᱟᱜ ᱠᱞᱟᱥ ᱫᱚ ᱱᱤᱱᱟᱹᱜ ᱜᱮ᱾